ᱚᱠᱟ ᱪᱟᱣᱞᱮ ᱠᱤᱱ ᱥᱚᱝ ᱠᱮᱫ ᱫᱟᱠᱟᱭ ᱞᱟᱹᱜᱤᱫ ᱥᱮ ᱥᱩᱲᱟᱹᱭ ᱞᱟᱹᱜᱤᱫ, ᱚᱱᱟᱨᱮ ᱜᱷᱟᱨᱚᱸᱡᱽ ᱠᱚ ᱵᱤᱰᱟᱹᱣᱟ ᱡᱮ ᱱᱩᱠᱤᱱᱟᱜ ᱫᱟᱠᱟ ᱤᱥᱤᱱ ᱛᱮ ᱛᱤᱱᱟᱹᱜ ᱜᱟᱱ ᱠᱚ ᱠᱩᱞᱟᱹᱜᱼᱟ, ᱚᱱᱟ ᱵᱩᱨᱠᱤᱛ ᱟᱨ ᱠᱚᱢ ᱚᱱᱟ ᱴᱩᱠᱩᱡ ᱨᱮ ᱠᱚ ᱧᱮᱞᱟ, ᱱᱩᱠᱤᱱᱟᱜ ᱫᱚ, ᱱᱩᱭᱟᱜ ᱫᱚ ᱵᱩᱨᱠᱤᱛ ᱮᱱᱟ, ᱱᱩᱭᱟᱜ ᱫᱚ ᱵᱟᱝ ᱵᱩᱨᱠᱤᱛ ᱮᱱᱟ᱾ ᱚᱱᱠᱟ ᱞᱮᱠᱟᱨᱮ ᱜᱷᱟᱨᱚᱸᱡᱽ ᱪᱟᱞᱟᱣ ᱵᱮᱱᱟᱣ ᱨᱮᱱᱟᱜ ᱡᱤᱢᱟᱹ ᱠᱚ ᱮᱢᱟ ᱠᱚᱣᱟ᱾ ᱡᱩᱫᱤ ᱜᱚᱜᱚ ᱡᱚᱱᱟᱣᱟᱜ ᱵᱩᱨᱠᱤᱛ ᱮᱱ ᱛᱟᱭᱟ, ᱛᱚᱵᱮ ᱵᱟᱵᱟ ᱡᱚᱱᱟ ᱫᱚ ᱜᱚᱜᱚ ᱡᱚᱱᱟᱭ ᱡᱤᱢᱟᱹᱣᱟᱭᱟ ᱡᱮ ᱟᱢᱜᱮ ᱜᱷᱟᱨᱚᱸᱡᱽ ᱫᱚ ᱪᱟᱞᱟᱣ ᱢᱮ, ᱟᱢ ᱴᱷᱮᱱ ᱜᱮ ᱵᱩᱨᱠᱤᱛ ᱢᱮᱱᱟᱜᱼᱟ᱾ ᱵᱟᱵᱟ ᱡᱚᱱᱟᱣᱟᱜ ᱠᱷᱟᱸᱡᱚ ᱨᱮ ᱡᱩᱫᱤ ᱵᱩᱨᱠᱤᱛ ᱮᱱᱟ, ᱛᱚᱵᱮ ᱵᱟᱵᱟ ᱡᱚᱱᱟ ᱜᱮ ᱜᱷᱟᱨᱚᱸᱡᱽ ᱨᱮᱱᱟᱜ ᱡᱤᱢᱟᱹ ᱠᱚ ᱮᱢᱟᱭᱟ ᱡᱮ ᱟᱢᱜᱮ ᱜᱷᱟᱨᱚᱸᱡᱽ ᱫᱚ ᱪᱟᱞᱟᱣ ᱵᱟᱱᱟᱣ ᱢᱮ, ᱟᱢ ᱨᱮᱫᱚ ᱵᱩᱨᱠᱤᱛ ᱢᱮᱱᱟᱜᱼᱟ᱾ ᱚᱱᱮ ᱚᱱᱟ ᱞᱟᱹᱜᱤᱫ ᱪᱟᱣᱞᱮ ᱫᱚᱠᱚ ᱠᱷᱟᱸᱡᱚ ᱦᱚᱪᱚ ᱠᱚᱣᱟ᱾ ᱵᱟᱹᱰ ᱵᱩᱨᱠᱤᱛ ᱠᱚ ᱧᱮᱞᱟ, ᱠᱩᱲᱤ ᱦᱟᱛ ᱨᱮ ᱢᱮᱱᱟᱜ ᱛᱟᱹᱠᱤᱱᱟ ᱥᱮ ᱠᱚᱲᱟ ᱦᱟᱛ ᱨᱮ ᱢᱮᱱᱟᱜ ᱛᱟᱹᱠᱤᱱᱟ᱾ ᱟᱫᱚ ᱛᱚᱵᱮ ᱚᱱᱮ ᱥᱩᱱᱩᱢ ᱥᱟᱥᱟᱝ ᱠᱚ ᱚᱡᱚᱜ ᱠᱮᱫ ᱠᱚᱣᱟ, ᱟᱨ ᱥᱩᱱᱩᱢ ᱥᱟᱥᱟᱝ ᱚᱡᱚᱜ ᱠᱮ ᱵᱟᱫ ᱫᱟᱜ ᱠᱚ ᱵᱟᱯᱞᱟ ᱠᱮᱫᱟ᱾ ᱫᱟᱜ ᱵᱟᱯᱞᱟ ᱠᱷᱚᱱ ᱠᱚ ᱦᱮᱡ ᱮᱱᱟ᱾ ᱛᱟᱨᱯᱚᱨᱮ ᱩᱞ ᱰᱷᱟᱹᱨᱣᱟᱹᱜ ᱠᱚ ᱛᱚᱞ ᱟᱫᱮᱭᱟ᱾ ᱩᱞ ᱰᱷᱟᱹᱨᱣᱟᱹᱜ ᱨᱮ ᱚᱱᱟ ᱠᱚᱜᱮ ᱥᱟᱨ ᱥᱟᱹᱜᱩᱱ ᱛᱟᱦᱮᱱᱟ᱾ ᱛᱟᱦᱮᱱᱟ ᱥᱟᱥᱟᱝ, ᱛᱟᱦᱮᱱᱟ ᱪᱟᱣᱞᱮ, ᱛᱟᱦᱮᱱᱟ ᱫᱷᱩᱵᱤ ᱜᱷᱟᱥ ᱛᱟᱦᱮᱱᱟ᱾ ᱟᱨ ᱚᱱᱟᱜᱮ ᱟᱭᱟᱜ ᱡᱚᱠᱷᱟ ᱥᱩᱛᱟᱹᱢ ᱛᱮᱠᱚ ᱛᱚᱞᱮᱭᱟ᱾ ᱟᱨ ᱛᱚᱞ ᱠᱮ ᱵᱟᱫ ᱵᱤᱫᱟᱹ ᱠᱚ ᱚᱯᱥᱚᱨᱟ, ᱟᱫᱚ ᱩᱱ ᱡᱚᱠᱷᱟᱱ ᱫᱚ ᱛᱟᱨᱣᱟᱲᱤ ᱫᱟᱜ ᱠᱚ ᱡᱚᱨᱚᱭᱟ᱾ ᱟᱫᱚ ᱛᱟᱨᱣᱟᱲᱤ ᱫᱟᱜ ᱮ ᱡᱚᱨᱚᱣᱟᱫᱮ ᱥᱮ, ᱩᱱᱤ ᱫᱚ ᱵᱟᱯᱞᱟᱜ ᱨᱮᱱᱟᱜ ᱫᱩᱣᱟᱹᱨ ᱫᱚ ᱡᱷᱤᱡ ᱮᱱ ᱛᱟᱭᱟ᱾ ᱟᱹᱣᱨᱤ ᱛᱟᱨᱣᱟᱲᱤ ᱫᱟᱜ ᱡᱚᱨᱚ ᱦᱟᱹᱵᱤᱡ ᱫᱚ ᱵᱟᱯᱞᱟ ᱵᱤᱫᱷᱟᱱ ᱥᱤᱸᱫᱩᱨ ᱵᱟᱭ ᱫᱟᱱ ᱫᱟᱲᱮᱭᱟᱜᱼᱟ᱾ ᱚᱱᱟ ᱤᱭᱟᱹᱛᱮ ᱱᱚᱰᱮ ᱠᱷᱚᱱ ᱥᱟᱱᱟᱢᱟᱜ ᱠᱟᱹᱢᱤ ᱠᱚ ᱥᱟᱹᱛᱟ, ᱛᱟᱨᱣᱟᱲᱤ ᱫᱟᱜ ᱠᱚ ᱡᱚᱨᱚᱣᱟᱭᱟ, ᱟᱫᱚ ᱠᱚ ᱩᱰᱩᱠᱚᱜᱼᱟ᱾ ᱟᱫᱚ ᱚᱱᱮ ᱡᱤᱭᱚᱱ ᱨᱮᱱᱟᱜ ᱚᱠᱟ ᱪᱷᱩᱛ ᱛᱟᱦᱮᱸ ᱠᱟᱱ ᱛᱟᱭᱟ, ᱚᱱᱟ ᱫᱚ ᱚᱱᱟ ᱛᱟᱨᱣᱟᱲᱤ ᱫᱟᱜ ᱛᱮ ᱢᱩᱠᱩᱛ ᱮᱱ ᱛᱟᱭᱟ᱾ ᱚᱱᱟᱨᱮ ᱵᱟᱨᱭᱟᱭ ᱠᱟᱹᱢᱤᱭᱟ᱾ ᱪᱮᱫ ᱮ ᱠᱟᱹᱢᱤᱭᱟ? ᱚᱱᱟ ᱛᱟᱨᱣᱟᱲᱤ ᱫᱟᱜ ᱩᱱᱤᱭᱟᱜ ᱦᱚᱲᱢᱚ ᱨᱮ ᱡᱩᱫᱤ ᱯᱟᱲᱟᱣᱮᱱᱟ, ᱛᱚᱵᱮ ᱩᱱᱤ ᱫᱚ ᱞᱳᱦᱟ ᱵᱟᱸᱫᱟ ᱞᱮᱠᱟ ᱠᱮᱴᱮᱡ ᱮᱱ ᱛᱟᱭᱟ ᱦᱚᱲᱢᱚ ᱫᱚ᱾ ᱪᱮᱫ ᱞᱮᱠᱟ ᱠᱮᱴᱮᱡ ᱮᱱᱟ? ᱩᱱᱤ ᱪᱮᱛᱟᱱ ᱨᱮ ᱱᱟᱜᱽ ᱵᱟᱝ, ᱱᱚᱡᱚᱨ ᱵᱟᱝ, ᱡᱷᱤᱱᱴᱤ ᱵᱟᱝ, ᱯᱟᱹᱛᱷᱨᱤ ᱵᱟᱝ᱾ ᱟᱵᱚ ᱢᱟᱱᱣᱟ ᱨᱮ ᱨᱟᱡᱟᱱ ᱵᱟᱡᱟᱱ ᱡᱟᱦᱟᱸ ᱠᱚᱨᱮ ᱵᱟᱹᱨᱭᱟᱹᱛ ᱵᱚ ᱪᱟᱞᱟᱜᱼᱟ, ᱜᱷᱟᱱᱮ ᱫᱚ ᱱᱟᱹᱴᱩᱣᱟᱹ ᱠᱚ ᱴᱩᱴᱤ ᱠᱚ ᱛᱟᱵᱚᱱᱟ, ᱜᱷᱟᱱᱮ ᱫᱚ ᱰᱚᱢ ᱠᱚ ᱴᱩᱴᱤ ᱠᱚᱣᱟ, ᱜᱷᱟᱱᱮ ᱫᱚ ᱡᱟᱶᱟᱭ ᱠᱚ ᱴᱩᱴᱤᱭᱮᱭᱟ, ᱜᱷᱟᱱᱮ ᱫᱚ ᱵᱟᱵᱽᱲᱮ ᱠᱚ ᱴᱩᱴᱤᱭᱮᱭᱟ᱾ ᱱᱚᱝᱠᱟ ᱦᱚᱸ ᱟᱵᱚᱣᱟᱜ ᱥᱚᱢᱟᱡᱽ ᱨᱮ ᱪᱚᱞᱚᱱ ᱢᱮᱱᱟᱜᱼᱟ᱾ ᱟᱫᱚ ᱚᱱᱟ ᱠᱚ ᱠᱷᱚᱱ ᱵᱟᱧᱪᱟᱜ ᱞᱟᱹᱜᱤᱫ ᱛᱟᱨᱣᱟᱲᱤ ᱫᱟᱜ ᱫᱚ ᱩᱱᱤ ᱵᱟᱯᱞᱟᱭᱤᱡ ᱜᱤᱫᱽᱨᱟᱹ ᱫᱚᱠᱚ ᱡᱚᱨᱚᱣᱟᱭᱟ᱾ ᱚᱱᱟ ᱛᱟᱨᱣᱟᱲᱤ ᱫᱟᱜ ᱡᱚᱨᱚ ᱯᱟᱲᱟᱣ ᱞᱮᱱᱠᱷᱟᱱ ᱩᱱᱤ ᱫᱚ ᱚᱱᱟ ᱞᱚᱦᱟ ᱵᱟᱸᱫᱟ ᱦᱚᱸ ᱯᱟᱲᱟᱣ ᱟᱫᱮᱭᱟ᱾ ᱟᱫᱚ ᱱᱚᱝᱠᱟ ᱞᱮᱠᱟ ᱠᱟᱛᱮ ᱵᱟᱹᱨᱭᱟᱹᱛ ᱠᱚ ᱵᱤᱫᱟᱹᱭᱮᱱᱟ, ᱵᱟᱹᱨᱭᱟᱹᱛ ᱠᱚ ᱪᱟᱞᱟᱣᱮᱱᱟ, ᱵᱟᱹᱨᱭᱟᱹᱛ ᱡᱚᱛᱚ ᱠᱚ ᱥᱟᱸᱜᱷᱟᱨ ᱠᱮᱫᱟ ᱟᱨ ᱠᱚ ᱨᱩᱣᱟᱹᱲ ᱦᱮᱡ ᱮᱱᱟ᱾ ᱨᱩᱣᱟᱹᱲ ᱦᱮᱡ ᱠᱮᱫ ᱵᱟᱫ ᱟᱫᱚ ᱟᱹᱵᱩᱠ ᱡᱟᱸᱜᱟ ᱦᱩᱭᱩᱜᱼᱟ᱾ ᱩᱱ ᱡᱚᱠᱷᱟᱱ ᱫᱚᱠᱚ ᱚᱱᱮ ᱡᱮ ᱥᱟᱨ ᱥᱟᱹᱜᱩᱱ ᱱᱟᱭᱠᱮ ᱡᱚᱜᱽ ᱢᱟᱹᱡᱷᱤ ᱛᱚᱞ ᱟᱠᱟᱣᱟᱫ ᱠᱤᱱ ᱵᱟᱵᱽᱲᱮ ᱦᱚᱭᱛᱮ ᱛᱮ, ᱟᱵᱚ ᱡᱟᱦᱟᱸᱭ ᱵᱟᱵᱽᱲᱮ ᱵᱚ ᱵᱟᱪᱷᱟᱣ ᱠᱚ, ᱩᱱᱤ ᱵᱟᱵᱽᱲᱮ ᱛᱚᱞ ᱟᱫᱮᱭᱟ, ᱩᱱᱤ ᱵᱟᱵᱽᱲᱮ ᱡᱚᱠᱷᱟᱣ ᱟᱫᱮᱭᱟ, ᱡᱚᱜᱽ ᱢᱟᱹᱡᱷᱤ ᱛᱚᱞ ᱟᱫᱮᱭᱟ, ᱚᱱᱟ ᱵᱟᱵᱽᱲᱮ ᱵᱮᱱᱟᱣ ᱠᱮᱫᱟ᱾ ᱟᱫᱚ ᱚᱱᱟ ᱨᱟᱲᱟ ᱠᱟᱛᱮ ᱠᱚ ᱧᱮᱞᱟ ᱟᱨ ᱡᱚᱛᱚ ᱠᱚ ᱢᱤᱞᱟᱹᱣᱟ᱾ ᱢᱟᱰᱣᱟ ᱠᱷᱩᱱᱴᱤ ᱨᱮᱱᱟᱜ, ᱟᱹᱠᱤᱱᱟᱜ ᱛᱤ ᱨᱮᱱᱟᱜ, ᱚᱱᱟ ᱡᱚᱛᱚ ᱥᱟᱨ ᱥᱟᱹᱜᱩᱱ ᱠᱚ ᱢᱤᱞᱟᱹᱣᱟ᱾ ᱠᱩᱲᱤ ᱛᱤ ᱨᱮᱫᱚ ᱪᱮᱫ ᱮ ᱞᱟᱹᱭ ᱠᱮᱫᱟ, ᱠᱚᱲᱟ ᱛᱤ ᱨᱮᱫᱚ ᱪᱮᱫ ᱮ ᱞᱟᱹᱭ ᱠᱮᱫᱟ, ᱟᱨ ᱢᱟᱰᱣᱟ ᱞᱟᱛᱟᱨ ᱨᱮᱫᱚ ᱪᱮᱫ ᱮ ᱞᱟᱹᱭ ᱠᱮᱫᱟ, ᱡᱚᱛᱚ ᱢᱤᱞᱟᱹᱣ ᱠᱟᱛᱮ ᱟᱫᱚ ᱚᱱᱟ ᱨᱮᱱᱟᱜ ᱯᱩᱨᱟᱹ ᱯᱩᱨᱟᱹ ᱩᱛᱛᱚᱨ ᱫᱚ ᱧᱟᱢᱚᱜᱼᱟ᱾ ᱟᱫᱚ ᱡᱮᱞᱮᱠᱟ ᱯᱮᱭᱟ ᱪᱷᱩᱛ ᱦᱩᱭᱮᱱᱟ, ᱯᱩᱱᱭᱟ ᱪᱷᱩᱛ ᱫᱚ ᱜᱚᱡ ᱪᱷᱩᱛ ᱵᱚ ᱢᱮᱛᱟᱜ ᱠᱟᱱᱟ, ᱢᱚᱨᱟ ᱪᱷᱩᱛ ᱵᱚ ᱢᱮᱛᱟᱜ ᱠᱟᱱᱟ᱾ ᱟᱫᱚ ᱛᱮᱦᱮᱧ ᱠᱤᱪᱷᱩ ᱫᱤᱱ ᱠᱷᱚᱱ ᱱᱚᱣᱟ ᱢᱚᱨᱟ ᱪᱷᱩᱛ ᱨᱮ ᱵᱚᱸᱜᱟ ᱵᱩᱨᱩᱣᱟᱜ ᱛᱚᱞ ᱛᱟᱞᱟ ᱠᱷᱚᱱ ᱵᱟᱹᱲᱛᱤ ᱛᱮ ᱟᱵᱚ ᱢᱟᱱᱣᱟ ᱵᱚ ᱛᱚᱞ ᱛᱟᱞᱟ ᱡᱚᱝ ᱠᱟᱱᱟ, ᱡᱟᱦᱟᱸ ᱫᱚ ᱞᱮᱠ ᱵᱟᱝ ᱠᱟᱱ᱾ ᱟᱵᱚ ᱡᱚᱠᱷᱚᱱ ᱢᱟᱨᱟᱝ ᱵᱩᱨᱩ ᱴᱷᱮᱱ ᱠᱷᱚᱱ ᱵᱚ, ᱟᱵᱚᱭ ᱵᱟᱹᱜᱤ ᱟᱵᱚ ᱠᱟᱱ ᱛᱟᱦᱮᱱᱟ, ᱩᱱ ᱡᱚᱠᱷᱚᱱ ᱩᱱᱤ ᱫᱚ ᱪᱟᱞᱟᱣ ᱵᱟᱱᱟᱣ ᱨᱮᱱᱟᱜ ᱠᱟᱛᱷᱟ ᱢᱟᱱᱣᱟ ᱛᱟᱞᱟᱨᱮ ᱡᱚᱛᱚᱭ ᱡᱤᱢᱟᱹ ᱠᱮᱫᱟ᱾ ᱡᱮᱞᱮᱠᱟ ᱡᱤᱢᱟᱹ ᱠᱮᱫᱟ, ᱞᱟᱹᱭᱟᱫ ᱵᱚᱱᱟᱭ ᱵᱚᱞᱮ, ᱮᱛᱚᱢ ᱛᱮᱫᱚ ᱵᱚᱸᱜᱟ ᱵᱩᱨᱩ, ᱠᱚᱧᱮ ᱛᱮᱫᱚ ᱜᱩᱡᱩᱜ ᱵᱩᱨᱩ᱾ ᱱᱚᱣᱟ ᱠᱚᱫᱚ ᱫᱷᱚᱨᱚᱢ ᱟᱹᱨᱤ ᱠᱟᱱᱟ᱾ ᱮᱛᱚᱢ ᱛᱮᱫᱚ ᱵᱚᱸᱜᱟ ᱵᱩᱨᱩ, ᱠᱚᱧᱮ ᱛᱮᱫᱚ ᱜᱩᱡᱩᱜ ᱵᱩᱨᱩ, ᱱᱚᱣᱟ ᱠᱚᱫᱚ ᱫᱷᱚᱨᱚᱢ ᱟᱹᱨᱤ ᱠᱟᱱᱟ᱾ ᱥᱤᱧ ᱧᱤᱫᱟᱹ ᱩᱯᱟᱹᱥ ᱢᱮ, ᱥᱮᱛᱟᱜ ᱟᱹᱭᱩᱵ ᱛᱤᱨᱟᱹᱥ ᱢᱮ, ᱵᱚᱸᱜᱟ ᱵᱩᱨᱩ ᱥᱟᱢᱟᱝ ᱨᱮᱫᱚ ᱯᱩᱡᱟᱹᱭ ᱯᱩᱨᱩᱪᱷᱩᱱ᱾ ᱡᱩᱫᱤ ᱟᱢᱮᱢ ᱚᱱᱠᱟᱭᱟ, ᱛᱚᱵᱮ ᱟᱢᱟᱜ ᱯᱩᱡᱟᱹ ᱨᱮᱱᱟᱜ ᱯᱩᱨᱩᱪᱷᱩᱱ ᱮᱢ ᱧᱟᱢᱟ᱾ ᱟᱨ ᱚᱱᱟ ᱯᱩᱡᱟᱹ ᱨᱮᱱᱟᱜ ᱯᱩᱨᱩᱪᱷᱩᱱ ᱮᱢ ᱧᱟᱢ ᱞᱮᱠᱷᱟᱱ, ᱟᱢ ᱛᱤᱱᱟᱹᱜ ᱮᱢ ᱵᱮᱨᱦᱚᱱᱟ, ᱚᱱᱟ ᱫᱚ ᱟᱢᱨᱮᱱ ᱜᱤᱫᱟᱹᱨ ᱯᱤᱫᱟᱹᱨ ᱨᱮ ᱯᱟᱲᱟᱜᱼᱟ᱾ ᱟᱢ ᱡᱩᱫᱤ ᱟᱹᱣᱲᱤ ᱜᱮᱢ ᱵᱮᱨᱦᱚᱱ ᱫᱟ, ᱚᱱᱟ ᱦᱚᱸ ᱟᱢᱨᱮᱱ ᱜᱤᱫᱽᱨᱟᱹ ᱨᱮᱜᱮ ᱯᱟᱲᱟᱜᱼᱟ᱾ ᱟᱢ ᱡᱩᱫᱤ ᱱᱟᱯᱟᱭᱮᱢ ᱵᱮᱨᱦᱚᱱ ᱮᱫᱟ, ᱛᱚ ᱚᱱᱟ ᱦᱚᱸ ᱟᱢᱨᱮᱱ ᱜᱤᱫᱟᱹᱨ ᱯᱤᱫᱟᱹᱨ ᱨᱮᱜᱮ ᱯᱟᱲᱟᱜᱼᱟ᱾ ᱟᱫᱚ ᱟᱢ ᱪᱷᱟᱹᱭᱞᱟᱹ ᱯᱟᱹᱭᱞᱟᱹ ᱡᱟᱦᱟᱸ ᱛᱤᱱᱟᱹᱜ ᱜᱮ ᱢᱮᱱᱟᱜ ᱠᱚ ᱛᱟᱢᱟ, ᱟᱢᱟᱜ ᱟᱪᱚᱨᱚᱱ ᱨᱮ, ᱟᱢᱟᱜ ᱱᱮ ᱫᱷᱚᱨᱚᱢ ᱨᱮ ᱩᱱᱠᱩ ᱜᱤᱫᱽᱨᱟᱹ ᱫᱚᱠᱚ ᱵᱮᱱᱟᱜᱼᱟ᱾ ᱟᱢ ᱱᱟᱯᱟᱭᱮᱢ ᱱᱮ ᱫᱷᱚᱨᱚᱢᱟ, ᱟᱢᱨᱮᱱ ᱜᱤᱫᱽᱨᱟᱹ ᱱᱟᱯᱟᱭ ᱠᱚ ᱵᱮᱱᱟᱜᱼᱟ᱾ ᱟᱢ ᱵᱟᱹᱲᱤᱡ ᱮᱢ ᱱᱮ ᱫᱷᱚᱨᱚᱢᱟ, ᱟᱢᱨᱮᱱ ᱜᱤᱫᱽᱨᱟᱹ ᱵᱟᱹᱲᱤᱡ ᱜᱮᱠᱚ ᱵᱮᱱᱟᱜᱼᱟ᱾ ᱱᱚᱣᱟ ᱫᱚ ᱵᱚᱸᱜᱟ ᱵᱩᱨᱩᱣᱟᱜ ᱟᱥᱤᱨᱵᱟᱫᱽ ᱠᱟᱱᱟ᱾ ᱟᱢ ᱪᱮᱫ ᱞᱮᱠᱟᱢ ᱪᱤᱠᱟᱹᱭᱟ, ᱚᱱᱠᱟ ᱜᱮ ᱟᱢ ᱦᱚᱸ ᱧᱟᱢᱟ᱾ ᱟᱫᱚ ᱡᱮᱞᱮᱠᱟ ᱜᱚᱡ ᱪᱷᱩᱛ, ᱜᱚᱡ ᱪᱷᱩᱛ ᱫᱚ ᱟᱹᱰᱤ ᱢᱟᱨᱟᱝ ᱪᱷᱩᱛ ᱠᱟᱱᱟ᱾ ᱟᱨ ᱟᱭᱢᱟ ᱵᱚ ᱞᱮᱠᱪᱟᱨ ᱮᱫᱟ᱾ ᱜᱚᱡ ᱨᱮ ᱟᱭᱢᱟ ᱵᱚ ᱞᱮᱠᱪᱟᱨ ᱮᱫᱟ᱾ ᱡᱮᱞᱮᱠᱟ ᱚᱲᱟᱜ ᱨᱮ ᱥᱩᱱᱩᱢ ᱥᱟᱥᱟᱝ ᱩᱱᱤ ᱢᱟᱹᱲᱤ ᱵᱚ ᱚᱡᱚᱜ ᱟᱭ ᱠᱟᱱᱟ᱾ ᱢᱟᱹᱲᱤ ᱫᱚᱭ ᱜᱚᱡ ᱟᱠᱟᱱᱟ, ᱢᱮᱱᱠᱷᱟᱱ ᱵᱮᱨᱮᱞ ᱥᱟᱥᱟᱝ ᱟᱨ ᱛᱩᱲᱤ ᱥᱩᱱᱩᱢ ᱵᱚ ᱚᱡᱚᱜ ᱟᱭ ᱠᱟᱱᱟ᱾ ᱛᱤᱦᱤᱧ ᱦᱟᱹᱵᱤᱡ ᱵᱟᱰᱟᱭ ᱜᱮᱭᱟ ᱵᱚ ᱡᱮ ᱪᱮᱫᱟᱜ ᱠᱚ ᱚᱡᱚᱜ ᱟᱭ ᱠᱟᱱᱟ? ᱢᱟᱹᱡᱷᱤ ᱠᱚ, ᱯᱟᱨᱟᱱᱤᱠ ᱠᱚᱦᱚᱸ ᱜᱟᱶᱛᱟᱞᱤ ᱨᱮᱱ ᱦᱚᱲ ᱵᱟᱠᱚ ᱞᱟᱹᱭ ᱟᱠᱚᱣᱟ, ᱵᱟᱠᱚ ᱞᱟᱹᱭ ᱩᱪᱟᱹᱲᱟ᱾ ᱟᱫᱚ ᱚᱱᱮ ᱵᱚ ᱧᱮᱞ ᱮᱫᱟ, ᱥᱩᱱᱩᱢ ᱥᱟᱥᱟᱝ ᱜᱚᱡ ᱦᱚᱲ ᱫᱚᱠᱚ ᱚᱡᱚᱜ ᱠᱚᱣᱟ᱾ ᱚᱱᱟ ᱫᱚ ᱵᱮᱫ ᱠᱟᱱᱟ, ᱢᱮᱱᱠᱷᱟᱱ ᱚᱱᱟ ᱨᱮᱱᱟᱜ ᱵᱷᱮᱫ ᱫᱚ ᱪᱮᱫ ᱠᱟᱱᱟ, ᱱᱚᱣᱟ ᱫᱚ ᱱᱟᱦᱟᱜ ᱵᱟᱵᱚ ᱵᱟᱰᱟᱭᱟ᱾ ᱟᱫᱚ ᱚᱱᱟ ᱨᱮᱱᱟᱜ ᱵᱷᱮᱫ ᱫᱚ ᱱᱚᱣᱟ ᱠᱟᱱᱟ ᱡᱮ ᱛᱩᱲᱤ ᱥᱩᱱᱩᱢ ᱵᱮᱨᱮᱞ ᱥᱟᱥᱟᱝ ᱡᱟᱦᱟᱸᱭ ᱢᱟᱹᱲᱤ ᱵᱚ ᱚᱡᱚᱜ ᱟᱭ ᱠᱟᱱ, ᱩᱱᱤ ᱫᱚ ᱱᱚᱣᱟ ᱢᱟᱱᱣᱟ ᱫᱷᱟᱹᱨᱛᱤ ᱨᱮ ᱴᱩᱰᱟᱹᱝ ᱵᱷᱳᱨ ᱛᱤᱱᱟᱹᱜ ᱮ ᱯᱟᱯ ᱠᱮᱫᱟ, ᱚᱱᱟ ᱯᱟᱯ ᱫᱚ ᱱᱩᱭᱟᱜ ᱦᱚᱲᱢᱚ ᱨᱮ ᱢᱮᱱᱟᱜᱼᱟ᱾ ᱟᱫᱚ ᱛᱩᱲᱤ ᱥᱩᱱᱩᱢ ᱵᱮᱨᱮᱞ ᱥᱟᱥᱟᱝ ᱚᱡᱚᱜ ᱟᱭ ᱠᱷᱟᱱ, ᱚᱱᱟ ᱯᱟᱯ ᱫᱚ ᱚᱱᱮ ᱮᱱᱟᱝ ᱵᱚ ᱢᱮᱱ ᱠᱮᱫ ᱞᱮᱠᱟ, ᱥᱟᱵᱚᱱ ᱛᱮ ᱰᱟᱹᱵᱽᱨᱟᱹᱜ ᱞᱮᱠᱟ, ᱚᱱᱟ ᱫᱚ ᱜᱟᱞᱟᱣ ᱪᱟᱵᱟᱭᱮᱱᱟ᱾ ᱥᱟᱵᱚᱱ ᱛᱮ ᱰᱟᱹᱵᱽᱨᱟᱹᱜ ᱞᱮᱠᱟ ᱚᱱᱟ ᱫᱚ ᱜᱟᱞᱟᱣ ᱪᱟᱵᱟᱭᱮᱱᱟ᱾ ᱟᱫᱚ ᱜᱟᱞᱟᱣ ᱪᱟᱵᱟᱭᱮᱱ ᱠᱷᱟᱱ ᱩᱱᱤ ᱫᱚ ᱥᱩᱪᱤᱭᱮᱱᱟᱭ, ᱥᱩᱫᱽᱫᱷᱚᱛᱟᱭᱮᱱᱟᱭ, ᱱᱤᱨᱳᱲ ᱮᱱᱟᱭ᱾ ᱨᱤᱞᱟᱹᱢᱟᱞᱟᱭ ᱥᱟᱯᱷᱟᱭᱮᱱᱟ᱾ ᱟᱫᱚ ᱨᱤᱞᱟᱹᱢᱟᱞᱟᱭ ᱥᱟᱯᱷᱟᱭᱮᱱ ᱠᱷᱟᱱ ᱟᱵᱚ ᱫᱚ ᱱᱟᱜᱟᱢ ᱨᱮᱠᱚ ᱞᱟᱹᱭ ᱟᱠᱟᱫ ᱵᱚᱱᱟ ᱡᱮ ᱵᱟᱝᱢᱟ ᱜᱚᱡ ᱞᱮᱱᱠᱷᱟᱱ ᱡᱚᱢᱫᱩᱛ ᱠᱚ ᱤᱫᱤ ᱵᱚᱱᱟ, ᱡᱚᱢᱨᱟᱡᱟ ᱠᱚ ᱤᱫᱤ ᱵᱚᱱᱟ᱾ ᱚᱠᱟ ᱛᱮᱠᱚ ᱤᱫᱤ ᱵᱚᱱᱟ? ᱫᱷᱚᱨᱚᱢᱨᱟᱡᱽ ᱴᱷᱮᱱ᱾ ᱟᱫᱚ ᱡᱩᱫᱤ ᱱᱤᱨᱚᱲ ᱜᱮᱭᱟ, ᱛᱚ ᱩᱱᱤ ᱫᱚ ᱛᱤᱨᱮ ᱥᱟᱵ ᱠᱟᱛᱮ ᱤᱫᱤᱭᱮᱭᱟ᱾ ᱟᱨ ᱡᱩᱫᱤ ᱩᱱᱤ ᱢᱚᱨᱟ ᱵᱟᱭ ᱱᱤᱨᱚᱲᱟ, ᱟᱫᱚ ᱩᱱᱤ ᱫᱚ ᱛᱤ ᱨᱮᱫᱚ ᱵᱟᱭ ᱥᱟᱵᱮᱭᱟ᱾ ᱛᱤ ᱛᱮ ᱵᱟᱭ ᱥᱟᱵᱮ ᱠᱷᱟᱱ ᱛᱚᱵᱮ ᱪᱮᱫ ᱛᱮ ᱥᱟᱵᱮᱭᱟ? ᱚᱱᱮ ᱡᱚᱢᱫᱩᱛ ᱴᱷᱮᱱ ᱢᱮᱱᱟᱜ ᱛᱟᱭᱟ ᱥᱤᱠᱲᱤ, ᱚᱱᱟ ᱥᱤᱠᱲᱤ ᱱᱚᱝᱠᱟᱭ ᱦᱚᱨᱚᱜ ᱟᱭᱟ ᱟᱨ ᱚᱱᱟ ᱥᱤᱠᱲᱤ ᱥᱟᱵ ᱠᱟᱛᱮ ᱜᱮ ᱤᱫᱤᱭᱮᱭᱟ᱾ ᱟᱫᱚ ᱱᱚᱣᱟ ᱤᱭᱟᱹ ᱛᱮᱠᱚ ᱱᱤᱨᱚᱲ ᱠᱚᱣᱟ ᱡᱮ ᱤᱧ ᱨᱮᱱ ᱦᱚᱲ ᱡᱮᱢᱚᱱ ᱥᱤᱠᱲᱤ ᱵᱟᱝ ᱞᱟᱜᱟᱣᱟᱭ, ᱡᱮᱢᱚᱱ ᱛᱤ ᱛᱮ ᱥᱟᱵ ᱠᱟᱛᱮ ᱤᱫᱤ᱾ ᱟᱫᱚ ᱱᱤᱛᱚᱜ ᱪᱮᱫ ᱵᱚ ᱱᱤᱭᱚᱢ ᱟᱠᱟᱣᱟᱱᱟ ᱡᱮ ᱢᱟᱹᱲᱤ ᱯᱚᱰᱟ ᱛᱮ ᱤᱫᱤ ᱠᱟᱛᱮ ᱩᱱᱤ ᱫᱚ ᱵᱩᱜᱤᱛᱮ ᱱᱮᱛᱟᱨ ᱯᱟᱹᱣᱨᱟᱹ ᱠᱚ ᱮᱢᱟ ᱠᱚ ᱠᱟᱱᱟ᱾ ᱟᱯᱮ ᱥᱮᱫ ᱠᱚ ᱮᱢᱟ ᱠᱚ ᱠᱟᱱᱟ? ᱜᱚᱴᱟ ᱫᱩᱱᱤᱭᱟᱹ ᱜᱮ ᱡᱟᱹᱱᱤᱡ ᱠᱚ ᱮᱢᱟ ᱠᱚ ᱠᱟᱱᱟ᱾ ᱟᱫᱚ ᱤᱧ ᱫᱚ ᱱᱚᱣᱟ ᱜᱤᱧ ᱢᱮᱱᱟ, ᱢᱟᱹᱲᱤ ᱯᱚᱰᱟ ᱨᱮ ᱥᱮᱱ ᱠᱟᱛᱮ ᱤᱧ ᱛᱟᱦᱮᱱ ᱠᱷᱟᱱ, ᱡᱟᱦᱟᱸᱭ ᱯᱟᱹᱣᱨᱟᱹᱭ ᱤᱫᱤ ᱠᱟᱫᱟ, ᱩᱱᱤ ᱫᱚᱧ ᱢᱮᱛᱟᱭᱟ, ᱮᱸᱫᱟ ᱦᱳ, ᱛᱮᱦᱮᱧ ᱫᱚ ᱯᱟᱹᱣᱨᱟᱹᱢ ᱟᱹᱜᱩ ᱠᱮᱫᱟ, ᱠᱷᱩᱵ ᱜᱮ ᱡᱟᱹᱱᱤᱡ ᱜᱟᱛᱮ ᱵᱮᱱ ᱛᱟᱦᱮᱸ ᱠᱟᱱᱟ᱾ ᱢᱮᱱᱫᱟ, ᱦᱮᱸ, ᱦᱮᱸ, ᱮᱠᱫᱚᱢ ᱜᱟᱛᱮ ᱞᱤᱧ ᱛᱟᱦᱮᱸ ᱠᱟᱱᱟ᱾ ᱛᱚᱵᱮ ᱯᱩᱨᱟᱹ ᱯᱟᱹᱣᱨᱟᱹ ᱵᱮᱱ ᱧᱩᱭᱮᱫ ᱛᱟᱦᱮᱱᱟ? ᱢᱮᱱᱫᱟ, ᱦᱮᱸ, ᱮᱠᱫᱚᱢ ᱞᱤᱧ ᱧᱩᱭᱮᱫ ᱛᱟᱦᱮᱱᱟ᱾ ᱟᱪᱪᱷᱟ, ᱯᱟᱹᱣᱨᱟᱹ ᱥᱟᱶᱛᱮ ᱪᱟᱠᱷᱱᱟ ᱢᱟᱠᱷᱱᱟ? ᱦᱮᱸ, ᱚᱱᱟ ᱦᱚᱸ ᱵᱮᱱᱟᱣ ᱞᱮᱱᱠᱷᱟᱱ ᱫᱚ ᱦᱩᱭᱩᱜ ᱜᱮᱭᱟ᱾ ᱟᱫᱚ ᱱᱩᱭ ᱦᱚᱲ ᱫᱚ ᱛᱮᱦᱮᱧ ᱮ ᱜᱚᱡ ᱮᱱᱟ, ᱱᱩᱭ ᱫᱚ ᱯᱩᱨᱟᱹ ᱡᱤᱱᱫᱮᱜᱤ ᱨᱮ ᱯᱟᱹᱣᱨᱟᱹ ᱜᱮᱭ ᱧᱩ ᱞᱮᱫᱟ, ᱥᱮ ᱡᱤᱞ ᱩᱛᱩ ᱫᱟᱠᱟ ᱦᱚᱸᱭ ᱡᱚᱢ ᱵᱟᱲᱟᱭᱮᱫ ᱛᱟᱦᱮᱱᱟ, ᱥᱮ ᱨᱚᱥᱚᱜᱳᱞᱞᱟ ᱠᱚᱦᱚᱸᱭ ᱡᱚᱢ ᱵᱟᱲᱟᱭᱮᱫ ᱛᱟᱦᱮᱱᱟ, ᱞᱟᱹᱰᱩ ᱯᱤᱴᱷᱟᱹ, ᱥᱮ ᱵᱟᱝ? ᱦᱮᱸ, ᱡᱚᱢ ᱫᱚ ᱡᱚᱢ ᱜᱮ᱾ ᱟᱫᱚ ᱡᱩᱫᱤ ᱫᱟᱠᱟ ᱩᱛᱩ ᱦᱚᱸᱭ ᱡᱚᱢᱮᱫ ᱛᱟᱦᱮᱱᱟ, ᱨᱚᱥᱚᱜᱳᱞᱞᱟ ᱦᱚᱸᱭ ᱡᱚᱢᱮᱫ ᱛᱟᱦᱮᱱᱟ, ᱛᱚᱵᱮ ᱚᱱᱟ ᱠᱚᱫᱚ ᱪᱤᱠᱟᱹᱛᱮ ᱵᱟᱢ ᱟᱹᱜᱩ ᱞᱮᱫᱟ? ᱯᱟᱹᱣᱨᱟᱹ ᱜᱮᱢ ᱧᱟᱢ ᱜᱚᱫ ᱠᱮᱫᱟ᱾ ᱦᱮᱸ, ᱱᱚᱣᱟ ᱫᱚ ᱧᱟᱢᱚᱜ ᱠᱟᱱᱟ᱾ ᱟᱨᱮ ᱵᱷᱟᱭ, ᱚᱱᱟ ᱦᱚᱸᱛᱚ ᱧᱟᱢᱚᱜ ᱠᱟᱱᱟ᱾ ᱫᱚᱠᱟᱱ ᱨᱮ ᱪᱟᱞᱟᱜ ᱢᱮ, ᱨᱚᱥᱜᱳᱞᱞᱟ ᱵᱟᱨ ᱜᱟᱢᱞᱟ ᱜᱟᱱ ᱟᱹᱜᱩᱭ ᱢᱮ᱾ ᱦᱳᱴᱮᱞ ᱛᱮ ᱪᱟᱞᱟᱜ ᱢᱮ, ᱢᱚᱬᱮ ᱯᱞᱮᱴ ᱜᱟᱱ ᱟᱹᱜᱩᱭ ᱢᱮ, ᱟᱢ ᱦᱚᱸ ᱡᱤᱞ ᱩᱛᱩ ᱫᱟᱠᱟ, ᱟᱨ ᱜᱟᱲ ᱢᱩᱲᱟᱹ ᱛᱩᱢᱟᱹᱱᱟᱭ ᱢᱮ᱾ ᱟᱫᱚ ᱩᱱ ᱡᱚᱠᱷᱟᱱ ᱫᱚᱠᱚ ᱠᱚᱭᱚᱜ ᱵᱟᱲᱟᱭᱤᱧᱟᱹ᱾ ᱟᱵᱚᱨᱮᱱ ᱦᱚᱲ, ᱟᱵᱚᱣᱟᱜ ᱥᱚᱢᱟᱡᱽ ᱟᱵᱚ ᱛᱮᱵᱚ ᱱᱮᱜᱽᱞᱮᱠᱴ ᱮᱫᱟ᱾ ᱟᱯᱮ ᱡᱮ ᱛᱤᱦᱤᱧ ᱯᱟᱹᱣᱨᱟᱹ ᱯᱮ ᱟᱹᱜᱩ ᱠᱟᱫᱟ, ᱚᱱᱟ ᱯᱟᱹᱣᱨᱟᱹ ᱨᱮᱱᱟᱜ ᱵᱷᱮᱫ ᱯᱮ ᱵᱟᱲᱟᱭᱟ? ᱱᱚᱣᱟ ᱚᱠᱚᱭᱟᱜ ᱦᱤᱥᱥᱟᱹ ᱠᱟᱱᱟ? ᱵᱟᱯᱮ ᱵᱟᱲᱟᱭᱟ᱾ ᱵᱟᱲᱟᱭ ᱞᱮᱠᱷᱟᱱ ᱚᱦᱚᱯᱮ ᱟᱹᱜᱩ ᱠᱮᱭᱟ᱾ ᱱᱚᱣᱟ ᱯᱟᱹᱣᱨᱟᱹ ᱫᱚ, ᱴᱩᱠᱩᱡ ᱦᱟᱺᱰᱤ ᱫᱚ ᱚᱲᱟᱜ ᱨᱮᱱ ᱵᱚᱸᱜᱟ ᱵᱩᱨᱩᱣᱟᱜ ᱦᱤᱥᱥᱟᱹ ᱠᱟᱱᱟ᱾ ᱯᱟᱹᱣᱨᱟᱹ ᱫᱚ ᱵᱤᱨ ᱵᱩᱨᱩ ᱜᱟᱲᱦᱟ ᱥᱚᱛ ᱨᱮᱱᱟᱜ ᱵᱷᱩᱛᱟᱜ ᱦᱤᱥᱥᱟᱹ ᱠᱟᱱᱟ᱾ ᱱᱚᱣᱟ ᱫᱚ ᱵᱚᱸᱜᱟ ᱵᱩᱨᱩᱣᱟᱜ ᱦᱤᱥᱥᱟᱹ ᱫᱚ ᱵᱟᱝ ᱠᱟᱱᱟ, ᱵᱷᱩᱛ ᱯᱤᱪᱟᱥᱟᱜ ᱦᱤᱥᱥᱟᱹ ᱠᱟᱱᱟ᱾ ᱟᱫᱚ ᱛᱤᱦᱤᱧ ᱵᱷᱩᱛ ᱯᱤᱪᱟᱥᱟᱜ ᱦᱤᱥᱥᱟᱹ ᱱᱩᱭ ᱯᱮ ᱮᱢᱟᱭ ᱠᱟᱱᱟ᱾ ᱥᱩᱱᱩᱢ ᱥᱟᱥᱟᱝ ᱠᱚ ᱚᱡᱚᱜ ᱟᱠᱟᱫᱮᱭᱟ ᱠᱚ, ᱱᱤᱨᱳᱲ ᱟᱠᱟᱫᱮᱭᱟ ᱠᱚ, ᱟᱯᱮ ᱫᱚ ᱱᱚᱣᱟ ᱫᱚ ᱟᱨ ᱦᱚᱪᱚ ᱯᱮ ᱪᱷᱩᱛ ᱠᱮᱫᱮ᱾ ᱪᱷᱩᱛᱤ ᱠᱟᱱᱟ ᱯᱮ᱾ ᱱᱩᱭ ᱫᱚ ᱡᱚᱢᱫᱩᱛ ᱡᱚᱢ ᱨᱟᱡᱟ ᱴᱷᱮᱱ ᱥᱤᱠᱲᱤ ᱠᱟᱛᱮ ᱠᱚ ᱤᱫᱤ ᱦᱚᱪᱚᱭᱮᱭᱟ᱾ ᱟᱯᱮ ᱯᱮ ᱤᱫᱤ ᱦᱚᱪᱚᱭᱟ ᱥᱤᱠᱲᱤ ᱠᱟᱛᱮ, ᱟᱨ ᱵᱟᱝᱠᱷᱟᱱ ᱡᱚᱢ ᱨᱟᱡᱟ ᱫᱚ ᱛᱤ ᱨᱮ ᱥᱟᱵ ᱠᱟᱛᱮ ᱤᱫᱤ ᱨᱮᱱᱟᱜ ᱠᱟᱱᱟ᱾ ᱢᱮᱱᱠᱷᱟᱱ ᱟᱯᱮ ᱥᱤᱠᱲᱤ ᱠᱟᱛᱮ ᱯᱮ ᱤᱫᱤ ᱦᱚᱪᱚᱭᱮᱭᱟ᱾ ᱤᱧ ᱢᱮᱱᱫᱟ, ᱟᱢᱮᱢ ᱡᱚᱵᱟᱵ ᱫᱟᱲᱮᱭᱟᱜᱼᱟ, ᱟᱢ ᱧᱮᱞ ᱞᱮᱫᱮᱭᱟ ᱥᱤᱠᱲᱤ ᱠᱟᱛᱮ ᱤᱫᱤᱭᱮᱫᱮᱭᱟ? ᱵᱟᱹᱧ ᱧᱮᱞ ᱞᱮᱫᱮᱭᱟ᱾ ᱛᱚᱵᱮ ᱛᱤᱦᱤᱧ ᱯᱤᱞᱪᱩ ᱦᱟᱲᱟᱢ ᱯᱤᱞᱪᱩ ᱵᱩᱲᱦᱤ ᱢᱟᱨᱟᱝ ᱵᱩᱨᱩᱣᱟᱜ ᱵᱚ ᱠᱟᱛᱷᱟᱭᱮᱫᱟ, ᱟᱢ ᱫᱚᱢ ᱧᱮᱞ ᱟᱠᱟᱫ ᱠᱚᱣᱟ? ᱟᱢ ᱦᱚᱸᱛᱚ ᱵᱟᱢ ᱧᱮᱞ ᱟᱠᱟᱫ ᱠᱚᱣᱟ᱾ ᱵᱟᱝ ᱯᱤᱞᱪᱩ ᱦᱟᱲᱟᱢᱮᱢ ᱧᱮᱞ ᱟᱠᱟᱫᱮ, ᱵᱟᱝ ᱯᱤᱞᱪᱩ ᱵᱩᱲᱦᱤᱢ ᱧᱮᱞ ᱟᱠᱟᱫᱮ, ᱵᱟᱝ ᱢᱟᱨᱟᱝ ᱵᱩᱨᱩᱢ ᱧᱮᱞ ᱟᱠᱟᱫᱮ, ᱟᱨᱮᱢ ᱯᱟᱹᱛᱭᱟᱹᱣ ᱠᱟᱱᱟ᱾ ᱟᱨ ᱩᱱᱠᱩ ᱡᱩᱫᱤᱢ ᱯᱟᱹᱛᱭᱟᱹᱣ ᱠᱚ ᱠᱟᱱ ᱠᱷᱟᱱ, ᱱᱚᱣᱟ ᱠᱟᱛᱷᱟ ᱦᱚᱸ ᱟᱢ ᱯᱟᱹᱛᱭᱟᱹᱜ ᱛᱮ ᱦᱩᱭᱩᱜ ᱛᱟᱢᱟ᱾ ᱱᱚᱣᱟ ᱠᱟᱛᱷᱟ ᱦᱚᱸ ᱩᱱᱠᱩᱣᱟᱜ ᱠᱟᱛᱷᱟ ᱠᱟᱱᱟ, ᱤᱧᱟᱹᱜ ᱠᱟᱛᱷᱟ ᱫᱚ ᱵᱟᱝ ᱠᱟᱱᱟ᱾ ᱟᱫᱚ ᱱᱚᱣᱟ ᱫᱚ ᱟᱹᱰᱤ ᱟᱸᱴ ᱵᱚ ᱵᱟᱹᱲᱤᱡ ᱮᱫᱟ᱾ ᱟᱨ ᱪᱮᱫ ᱞᱮᱠᱟ ᱵᱚ ᱵᱟᱹᱲᱤᱡ ᱮᱫᱟ? ᱟᱯᱱᱟᱨ ᱨᱮᱱ ᱦᱚᱲ ᱟᱯᱱᱟᱨ ᱛᱮᱜᱮ ᱵᱚ ᱵᱟᱹᱲᱤᱡ ᱤᱫᱤ ᱠᱟᱱᱟ᱾ ᱢᱟᱱ ᱞᱤᱭᱟ ᱩᱱᱤ ᱜᱚᱡ ᱦᱚᱲ ᱴᱷᱮᱱ ᱫᱚ ᱯᱮᱲᱟ ᱯᱟᱹᱨᱣᱟᱹ ᱜᱮᱠᱚ ᱥᱮᱱ ᱟᱠᱟᱱᱟ, ᱨᱤᱥᱛᱮᱫᱟᱨ ᱜᱮᱠᱚ ᱥᱮᱱ ᱟᱠᱟᱱᱟ, ᱟᱛᱳ ᱨᱮᱱ ᱢᱟ ᱢᱮᱱᱟᱜ ᱠᱚᱜᱮ, ᱵᱟᱹᱠᱤ ᱵᱟᱦᱨᱮ ᱠᱷᱚᱱ ᱫᱚ ᱨᱤᱥᱛᱮᱫᱟᱨ ᱜᱮ ᱠᱚ ᱥᱮᱱ ᱟᱠᱟᱱᱟ᱾ ᱟᱫᱚ ᱟᱢ ᱫᱚ ᱱᱚᱣᱟ ᱵᱟᱹᱲᱤᱡᱚᱜ ᱞᱟᱹᱜᱤᱫ ᱟᱢ ᱫᱚ ᱦᱚᱦᱚ ᱟᱠᱟᱣᱟᱫ ᱢᱮᱭᱟ ᱡᱮ ᱱᱩᱭ ᱵᱟᱹᱲᱤᱡᱮᱢ, ᱦᱤᱨᱠᱷᱟᱹᱭᱮᱢ᱾ ᱵᱷᱩᱛ, ᱵᱷᱩᱛ ᱨᱮᱱᱟᱜ ᱢᱟᱱᱮ ᱪᱮᱫ ᱞᱮᱠᱟ? ᱡᱟᱦᱟᱸᱭ ᱜᱤᱫᱽᱨᱟᱹ ᱡᱩᱫᱤ ᱩᱨᱩᱢ ᱵᱩᱥᱩᱝ ᱢᱮᱱᱟᱭᱟ, ᱥᱟᱨᱟᱫᱤᱱ ᱩᱨᱩᱢ ᱵᱩᱥᱩᱝ ᱮ ᱛᱟᱦᱮᱱᱟ, ᱩᱱᱤ ᱜᱤᱫᱽᱨᱟᱹᱣᱟᱜ ᱦᱚᱲᱢᱚ ᱨᱮ ᱱᱚᱡᱚᱨ ᱯᱟᱲᱟᱣ ᱞᱮᱱᱠᱷᱟᱱ ᱦᱚᱲ ᱪᱮᱫ ᱠᱚ ᱢᱮᱱᱟ? ᱱᱩᱭ ᱮᱲᱮ ᱜᱤᱫᱽᱨᱟᱹ ᱭᱟ ᱵᱷᱩᱛ ᱞᱮᱠᱟ ᱰᱟᱹᱵᱽᱨᱟᱹ ᱤᱫᱤ ᱠᱟᱱᱟ ᱥᱮᱠᱚ ᱵᱟᱠᱚ ᱰᱟᱹᱵᱽᱨᱟᱹ ᱤᱫᱤ ᱠᱟᱱᱟ, ᱵᱷᱩᱛ ᱞᱮᱠᱟ᱾ ᱭᱟᱱᱤ ᱵᱷᱩᱛ ᱫᱚ ᱚᱱᱠᱟ ᱢᱟᱹᱭᱞᱟᱹ ᱜᱮᱠᱚ ᱛᱟᱦᱮᱱᱟ, ᱵᱷᱩᱛ ᱫᱚ ᱵᱟᱠᱚ ᱱᱤᱨᱟᱹᱲᱚᱜᱼᱟ᱾ ᱟᱨ ᱱᱤᱨᱟᱹᱲᱤ ᱫᱚ ᱵᱷᱩᱛ ᱫᱚ ᱵᱟᱠᱚ ᱢᱮᱛᱟ ᱠᱚᱣᱟ, ᱩᱱᱠᱩ ᱫᱚ ᱵᱚᱸᱜᱟ ᱠᱚ ᱢᱮᱛᱟ ᱠᱚᱣᱟ᱾ ᱟᱫᱚ ᱱᱚᱣᱟ ᱯᱟᱹᱣᱨᱟᱹ ᱦᱟᱺᱰᱤ ᱫᱚ ᱵᱷᱩᱛ ᱯᱤᱪᱟᱥᱟᱜ ᱦᱤᱥᱥᱟᱹ ᱠᱟᱱᱟ᱾ ᱡᱮᱞᱮᱠᱟ ᱟᱵᱚ ᱠᱩᱴᱟᱹᱢ ᱴᱷᱮᱱ ᱨᱟᱪᱟ ᱨᱮᱦᱚᱸ ᱠᱚ ᱟᱹᱜᱩᱭᱮᱫᱟ ᱟᱨ ᱨᱟᱪᱟ ᱨᱮᱦᱚᱸ ᱠᱚ ᱪᱚᱰᱚᱨ ᱦᱚᱪᱚᱭᱮᱫᱟ᱾ ᱟᱫᱚ ᱩᱱᱤ ᱠᱩᱞᱤᱭᱮ ᱦᱩᱭᱩᱜᱼᱟ ᱡᱮ ᱟᱢ ᱯᱟᱹᱣᱨᱟᱹᱢ ᱪᱚᱰᱚᱨ ᱮᱫᱟ, ᱱᱩᱭ ᱞᱟᱹᱜᱤᱫ ᱮᱢ ᱟᱹᱜᱩ ᱟᱠᱟᱫᱟ, ᱛᱚ ᱱᱚᱰᱮ ᱫᱚ ᱚᱠᱚᱭ ᱠᱚ ᱮᱢᱟᱭ ᱠᱟᱱᱟ? ᱦᱟᱯᱲᱟᱢ᱾ ᱨᱟᱪᱟ ᱨᱮᱫᱚ ᱚᱠᱚᱭ ᱵᱚ ᱮᱢᱟᱭ ᱠᱟᱱᱟ? ᱦᱟᱯᱲᱟᱢ᱾ ᱦᱟᱯᱲᱟᱢ ᱢᱮᱱᱟᱭ, ᱩᱱᱤ ᱦᱟᱯᱲᱟᱢ ᱢᱮᱱᱟᱭᱮ, ᱩᱱᱤ ᱵᱚ ᱱᱤᱨᱚᱲ ᱤᱫᱤ ᱠᱟᱱᱟ ᱟᱨ ᱱᱤᱨᱚᱲ ᱠᱟᱛᱮ ᱵᱚ ᱠᱩᱞ ᱠᱟᱭᱟ ᱱᱟᱦᱟᱜ᱾ ᱟᱫᱚ ᱱᱤᱨᱚᱲ ᱫᱚ ᱢᱟᱱᱮ ᱥᱟᱯᱷᱟ ᱥᱟᱹᱯᱷᱤ, ᱟᱨ ᱯᱟᱹᱣᱨᱟᱹ ᱫᱚ ᱢᱟᱱᱮ ᱵᱷᱩᱛ᱾ ᱟᱫᱚ ᱱᱚᱰᱮ ᱱᱤᱨᱚᱲ ᱞᱟᱹᱜᱤᱫ ᱱᱩᱱᱟᱹᱜ ᱵᱚ ᱫᱩᱲᱩᱵ ᱟᱠᱟᱱᱟ, ᱟᱨ ᱟᱢ ᱫᱚ ᱵᱷᱩᱛ ᱵᱮᱱᱟᱣ ᱞᱟᱹᱜᱤᱫ ᱱᱚᱣᱟ ᱠᱚ ᱡᱤᱱᱤᱥ ᱮᱢ ᱟᱹᱜᱩ ᱠᱮᱫᱟ, ᱭᱟᱱᱤ ᱢᱟᱹᱭᱞᱟᱹ ᱞᱟᱹᱜᱤᱫ ᱱᱚᱣᱟ ᱠᱚ ᱡᱤᱱᱤᱥ ᱮᱢ ᱟᱹᱜᱩ ᱠᱮᱫᱟ᱾ ᱚᱸᱰᱮ ᱫᱚ ᱥᱚᱵᱷᱟ ᱫᱚ ᱵᱟᱭ ᱮᱢ ᱮᱫᱟ᱾ ᱩᱱᱤ ᱦᱚᱲ ᱠᱩᱞᱤ ᱦᱩᱭᱩᱜᱼᱟ ᱡᱮ, "ᱦᱮᱸᱫᱟ ᱦᱳ, ᱵᱟᱦᱟᱜ ᱠᱟᱱᱟ ᱵᱚ, ᱥᱚᱦᱨᱟᱭᱚᱜ ᱠᱟᱱᱟ ᱵᱚ, ᱚᱱᱟ ᱠᱚᱨᱮᱢ ᱫᱚᱢ ᱪᱚᱰᱚᱨ ᱵᱟᱲᱟᱭᱟ ᱥᱮ ᱵᱟᱝ ᱟᱢ ᱴᱷᱮᱱ?" ᱢᱟᱱᱮ, "ᱵᱟᱹᱧ ᱪᱚᱰᱚᱨᱟ, ᱯᱟᱹᱣᱨᱟᱹ ᱫᱚ ᱵᱟᱠᱚ ᱪᱚᱰᱚᱨᱟ᱾" ᱟᱫᱚ ᱡᱚᱵ ᱯᱟᱹᱣᱨᱟᱹ ᱵᱟᱠᱚ ᱪᱚᱰᱚᱨ ᱠᱷᱟᱱ, ᱱᱚᱰᱮ ᱫᱚ ᱪᱤᱠᱟᱹ ᱞᱟᱹᱜᱤᱫ ᱮᱢ ᱟᱹᱜᱩ ᱟᱠᱟᱫᱟ? ᱱᱚᱰᱮ ᱦᱚᱸ ᱛᱚ ᱱᱤᱛᱚᱜ ᱫᱚ ᱦᱟᱯᱲᱟᱢ ᱜᱮᱵᱚ ᱮᱢᱟᱭ ᱠᱟᱱᱟ, ᱩᱱᱤ ᱛᱚ ᱥᱟᱢᱟᱝ ᱨᱮᱫᱚ ᱵᱟᱭ ᱫᱩᱲᱩᱵ ᱟᱠᱟᱱᱟ᱾ ᱥᱟᱢᱟᱝ ᱨᱮᱫᱚ ᱵᱟᱭ ᱫᱩᱲᱩᱵ ᱠᱟᱱᱟ, ᱛᱤ ᱨᱮᱫᱚ ᱵᱟᱵᱚ ᱪᱟᱞᱟᱭ ᱠᱟᱱᱟ᱾ ᱩᱱᱤ ᱦᱚᱸ ᱦᱟᱯᱲᱟᱢ ᱞᱮᱠᱟ ᱛᱮᱜᱮ ᱵᱚ ᱮᱢᱟᱭ ᱠᱟᱱᱟ᱾ ᱟᱫᱚ ᱡᱩᱫᱤ ᱱᱚᱰᱮ ᱦᱟᱯᱲᱟᱢ ᱞᱮᱠᱟ ᱛᱮᱜᱮ ᱵᱚ ᱮᱢᱟᱭ ᱠᱟᱱ ᱠᱷᱟᱱ, ᱟᱢᱟᱜ ᱚᱲᱟᱜ ᱨᱮᱦᱚᱸ ᱛᱚ ᱦᱟᱯᱲᱟᱢ ᱠᱚᱜᱮᱢ ᱮᱢᱟ ᱠᱚ ᱠᱟᱱᱟ, ᱟᱢ ᱯᱟᱹᱣᱨᱟᱹ ᱦᱟᱺᱰᱤ ᱪᱮᱫᱟᱜ ᱵᱟᱢ ᱮᱢᱟ ᱠᱚ ᱠᱟᱱᱟ? ᱭᱟ ᱢᱟᱱᱮ ᱟᱢ ᱫᱚ ᱱᱩᱠᱩ ᱚᱲᱟᱜ ᱨᱮᱱᱟᱜ ᱫᱩᱥᱢᱟᱹᱱᱤ ᱢᱮᱱᱟᱜ ᱛᱟᱢᱟ, ᱚᱱᱟ ᱤᱭᱟᱹᱛᱮᱢ ᱵᱟᱹᱲᱤᱡ ᱮᱫ ᱠᱚᱣᱟ᱾ ᱵᱟᱲᱟᱭ ᱫᱟᱢ, ᱱᱚᱰᱮ ᱡᱩᱫᱤ ᱨᱟᱪᱟᱨᱮ ᱯᱟᱹᱣᱨᱟᱹ ᱪᱚᱰᱚᱨ ᱞᱮᱱᱠᱷᱟᱱ, ᱩᱱᱠᱩ ᱵᱤᱨ ᱵᱚᱸᱜᱟ ᱜᱟᱲᱦᱟ ᱥᱚᱛ ᱨᱮᱱ ᱯᱤᱪᱟᱥ ᱠᱚ ᱦᱤᱡᱩᱜᱼᱟ᱾ ᱪᱮᱫᱟᱜ ᱠᱚ ᱦᱤᱡᱩᱜᱼᱟ? ᱚᱱᱮ ᱡᱮ ᱟᱠᱚᱣᱟᱜ ᱦᱤᱥᱟᱹ ᱚᱸᱰᱮ ᱢᱮᱱᱟᱜᱼᱟ, ᱚᱱᱟ ᱦᱟᱛᱟᱣ ᱠᱚ ᱦᱤᱡᱩᱜᱼᱟ᱾ ᱟᱨ ᱚᱱᱟ ᱦᱟᱛᱟᱣ ᱠᱚ ᱦᱤᱡᱩᱜ ᱠᱷᱟᱱ, ᱚᱱᱟ ᱨᱟᱪᱟᱨᱮ ᱡᱟᱸᱜᱟ ᱠᱚ ᱞᱮᱵᱮᱫᱟ᱾ ᱟᱨ ᱚᱱᱟ ᱨᱟᱪᱟᱨᱮ ᱡᱟᱸᱜᱟ ᱠᱚ ᱞᱮᱵᱮᱫ ᱞᱮᱠᱷᱟᱱ, ᱚᱱᱟ ᱫᱷᱩᱲᱤ, ᱚᱱᱟ ᱢᱟᱹᱭᱞᱟᱹ ᱨᱮᱱᱟᱜ ᱯᱨᱚᱵᱷᱟᱣ ᱱᱚᱣᱟ ᱜᱷᱟᱨᱚᱸᱡᱽ ᱨᱮ ᱪᱷᱟᱯᱟᱜᱼᱟ᱾ ᱟᱫᱚ ᱱᱚᱣᱟ ᱜᱷᱟᱨᱚᱸᱡᱽ ᱨᱮ ᱚᱱᱟ ᱢᱟᱹᱭᱞᱟᱹ ᱫᱷᱩᱲᱤ ᱪᱷᱟᱯᱟ ᱞᱮᱱᱠᱷᱟᱱ, ᱱᱚᱰᱮᱱ ᱠᱚ ᱵᱚᱸᱜᱟ ᱵᱩᱨᱩ ᱠᱚ ᱠᱷᱟᱞᱵᱟᱞᱟᱜᱼᱟ᱾ ᱵᱟᱝ ᱢᱤᱞᱟᱹᱜ ᱛᱟᱠᱚᱣᱟ ᱥᱮ, ᱱᱩᱠᱩ ᱫᱚᱠᱚ ᱱᱤᱨᱟᱹᱲ ᱜᱮᱭᱟ, ᱩᱱᱠᱩ ᱫᱚ ᱵᱟᱠᱚ ᱱᱤᱨᱟᱹᱲᱟ᱾ ᱟᱫᱚ ᱱᱤᱨᱟᱹᱲ ᱵᱟᱞᱟ ᱫᱚ ᱚᱴᱳᱢᱮᱴᱤᱠ ᱮᱢ ᱫᱟᱹᱲᱟ᱾ ᱢᱤᱫᱴᱮᱱ ᱢᱟᱱᱣᱟ ᱤᱡ ᱞᱟᱴᱷᱮ ᱛᱮ ᱡᱩᱫᱤ ᱱᱚᱣᱟ ᱠᱚᱨᱮ ᱵᱚᱞᱚ ᱞᱮᱱᱠᱷᱟᱱ, ᱡᱚᱛᱚ ᱟᱵᱚ ᱜᱮᱵᱚ ᱫᱟᱹᱲᱟ᱾ ᱩᱱᱤ ᱫᱚ ᱵᱟᱭ ᱫᱟᱹᱲᱟ, ᱟᱵᱚ ᱜᱮ ᱫᱟᱹᱲ ᱦᱩᱭᱩᱜ ᱛᱟᱵᱚᱱᱟ᱾ ᱚᱱᱠᱟ ᱞᱮᱠᱟ ᱟᱢ ᱚᱸᱰᱮ ᱡᱩᱫᱤ ᱯᱟᱹᱣᱨᱟᱹᱢ ᱪᱚᱰᱚᱨᱮᱫ ᱠᱷᱟᱡ ᱫᱚ, ᱟᱢ ᱫᱚ ᱩᱱᱤ ᱵᱷᱩᱛ ᱯᱤᱪᱟᱥᱮᱢ ᱦᱚᱦᱚᱣᱟᱭ ᱠᱟᱱᱟ᱾ ᱟᱨ ᱵᱷᱩᱛ ᱯᱤᱪᱟᱥ ᱡᱩᱫᱤ ᱱᱚᱰᱮᱢ ᱦᱚᱦᱚᱣᱟᱭ ᱠᱟᱱᱟ, ᱛᱚᱵᱮ ᱱᱚᱣᱟ ᱜᱷᱟᱨᱚᱸᱡᱽ ᱨᱮᱱ ᱵᱚᱸᱜᱟ ᱵᱩᱨᱩ ᱫᱚ ᱟᱢ ᱫᱚᱢ ᱵᱷᱤᱲᱠᱟᱹᱣᱮᱫ ᱠᱚᱣᱟ᱾ ᱟᱫᱚ ᱛᱟᱭᱚᱢ ᱛᱮ ᱪᱮᱫ ᱠᱚᱠᱚ ᱜᱟᱞᱢᱟᱨᱟᱜᱼᱟ? ᱟᱞᱮ ᱢᱟ ᱵᱷᱟᱸᱰᱟᱱ ᱛᱟᱭᱚᱢ ᱢᱟ ᱵᱩᱜᱤ ᱛᱮᱞᱮ ᱨᱩᱣᱟᱹᱜ ᱠᱟᱱ, ᱵᱩᱜᱤ ᱛᱮᱞᱮ ᱦᱟᱹᱥᱩᱜ ᱠᱟᱱ᱾ ᱟᱫᱚ ᱦᱟᱹᱥᱩ ᱵᱟᱠᱷᱟᱱ ᱪᱤᱠᱟᱹᱜᱼᱟ? ᱟᱢ ᱫᱚ ᱩᱱᱤ ᱵᱷᱩᱛᱟᱜ ᱯᱨᱚᱵᱷᱟᱣ ᱛᱮ ᱱᱚᱰᱮ ᱚᱲᱟᱜ ᱨᱮᱱ ᱵᱚᱸᱜᱟ ᱵᱩᱨᱩ ᱠᱷᱟᱞᱵᱟᱞᱟᱣ ᱦᱚᱪᱚ ᱠᱮᱫ ᱠᱚᱣᱟ, ᱵᱟᱹᱲᱤᱡ ᱦᱚᱪᱚ ᱠᱮᱫ ᱠᱚᱣᱟ᱾ ᱟᱫᱚ ᱚᱱᱟ ᱵᱟᱹᱲᱤᱡ ᱨᱮᱱᱟᱜ ᱯᱨᱚᱵᱷᱟᱣ ᱫᱚ ᱢᱟᱱᱣᱟ ᱨᱮᱜᱮ ᱯᱟᱲᱟᱜᱼᱟ᱾ ᱟᱫᱚ ᱦᱟᱹᱥᱩ ᱵᱟᱠᱷᱟᱱ ᱪᱤᱠᱟᱹᱜᱼᱟ? ᱠᱚᱥᱴᱚ ᱵᱟᱠᱷᱟᱱ ᱪᱤᱠᱟᱹᱜᱼᱟ? ᱟᱫᱚ ᱱᱚᱜᱼᱚ ᱱᱚᱣᱟ ᱠᱚ ᱵᱷᱮᱫ ᱠᱟᱛᱷᱟ ᱟᱵᱚ ᱢᱟᱱᱣᱟ ᱨᱮ ᱵᱟᱹᱱᱩᱜ ᱠᱷᱟᱹᱛᱤᱨ ᱛᱮ ᱵᱟᱹᱲᱤᱡ ᱵᱟᱹᱲᱤᱡ ᱵᱚ ᱟᱪᱚᱨᱚᱱ ᱮᱫᱟ᱾ ᱡᱮᱞᱮᱠᱟ ᱛᱮᱦᱮᱧ ᱜᱟᱫᱟᱣ ᱟᱠᱟᱱᱟ ᱯᱩᱞᱴᱤ ᱥᱤᱢ, ᱵᱷᱟᱸᱰᱟᱱ ᱨᱮᱢ ᱧᱮᱞᱟ ᱮᱠᱫᱚᱢ ᱯᱩᱞᱴᱤ ᱥᱤᱢ ᱜᱮᱠᱚ ᱤᱫᱤ ᱠᱚᱣᱟ, ᱮᱴᱟᱜ ᱠᱚ ᱵᱟᱠᱚ ᱤᱫᱤ ᱠᱚᱣᱟ᱾ ᱟᱫᱚ ᱯᱩᱞᱴᱤ ᱥᱤᱢ ᱡᱩᱫᱤ ᱤᱫᱤ ᱟᱠᱟᱫᱮ ᱠᱷᱟᱱ, ᱩᱱᱤ ᱫᱚ ᱠᱩᱞᱤ ᱦᱩᱭᱩᱜᱼᱟ ᱢᱟᱹᱡᱷᱤ ᱯᱟᱨᱟᱱᱤᱠ, ᱮᱸᱫᱟ ᱦᱳ, ᱱᱮᱥ ᱥᱚᱦᱨᱟᱭ ᱵᱟᱦᱟ ᱨᱮᱫᱚ ᱛᱤᱱᱟᱹᱜ ᱜᱟᱱ ᱯᱩᱞᱴᱤ ᱫᱚᱢ ᱠᱩᱴᱟᱹᱢ ᱞᱮᱫ ᱠᱚᱣᱟ? ᱢᱮᱱᱟ ᱱᱟᱦᱟᱜ, ᱵᱟ, ᱯᱩᱞᱴᱤ ᱫᱚ ᱵᱟᱹᱧ ᱠᱩᱴᱟᱹᱢ ᱟᱠᱟᱫ ᱠᱚᱣᱟ᱾ ᱪᱮᱫᱟᱜ ᱵᱟᱢ ᱠᱩᱴᱟᱹᱢ ᱟᱠᱟᱫ ᱠᱚᱣᱟ? ᱟᱢ ᱫᱚ ᱟᱢᱟᱜ ᱚᱲᱟᱜ ᱨᱮᱫᱚ ᱯᱩᱞᱴᱤ ᱫᱚ ᱵᱟᱢ ᱠᱩᱴᱟᱹᱢᱮᱫ ᱠᱚᱣᱟ, ᱟᱨ ᱱᱚᱰᱮ ᱫᱚ ᱱᱩᱠᱩ ᱚᱲᱟᱜ ᱨᱮᱫᱚ ᱯᱩᱞᱴᱤᱢ ᱟᱹᱜᱩ ᱟᱠᱟᱫᱮᱭᱟ᱾ ᱮᱭᱟᱨ ᱢᱟᱱᱮ ᱱᱩᱠᱩ ᱫᱚᱠᱚ ᱡᱟᱦᱟᱸ ᱮᱲᱟᱣ ᱜᱮ, ᱟᱢ ᱫᱚ ᱢᱚᱡᱽ ᱜᱮᱢ ᱛᱟᱦᱮᱱᱟ, ᱱᱩᱠᱩ ᱫᱚᱠᱚ ᱵᱟᱹᱲᱤᱡ ᱦᱚᱪᱚᱣᱟ, ᱱᱚᱣᱟ ᱢᱚᱱᱮ ᱢᱮᱱᱟᱜ ᱛᱟᱢᱟ᱾ ᱟᱢ ᱴᱷᱮᱱ ᱫᱚ ᱪᱮᱫᱟᱜ ᱵᱟᱢ ᱠᱩᱴᱟᱹᱢ ᱞᱮᱫ ᱠᱚᱣᱟ, ᱱᱚᱰᱮ ᱫᱚ ᱪᱮᱫᱟᱜ ᱮᱢ ᱟᱹᱜᱩ ᱟᱠᱟᱫᱮ ᱠᱩᱴᱟᱹᱢᱤ ᱞᱟᱹᱜᱤᱫ? ᱱᱩᱠᱩ ᱫᱚ ᱵᱚᱸᱜᱟ ᱵᱩᱨᱩ ᱵᱷᱤᱛᱨᱤ ᱨᱮᱱ ᱫᱚᱠᱚ ᱵᱟᱝ ᱠᱟᱱᱟ᱾ ᱵᱚᱸᱜᱟ ᱵᱩᱨᱩ ᱵᱷᱤᱛᱨᱤ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱫᱚ ᱵᱟᱠᱚ ᱦᱟᱛᱟᱣ ᱠᱚᱣᱟ᱾ ᱚᱱᱟ ᱤᱭᱟᱹᱛᱮ ᱱᱩᱠᱩ ᱫᱚ ᱵᱟᱠᱚ ᱠᱩᱴᱟᱹᱢ ᱠᱚᱣᱟ᱾ ᱱᱩᱠᱩ ᱫᱚ ᱞᱟᱡ ᱯᱮᱨᱮᱡᱚᱜ ᱥᱤᱢ ᱠᱟᱱᱟ ᱠᱚ, ᱯᱮᱲᱟ ᱢᱟᱱᱚᱛ ᱥᱤᱢ ᱠᱟᱱᱟ ᱠᱚ, ᱵᱚᱸᱜᱟ ᱢᱟᱱᱚᱛ ᱥᱤᱢ ᱫᱚᱠᱚ ᱵᱟᱝ ᱠᱟᱱᱟ᱾ ᱟᱨ ᱱᱩᱠᱩ ᱡᱩᱫᱤᱢ ᱠᱩᱴᱟᱹᱢ ᱤᱫᱤ ᱠᱟᱱᱟ, ᱮᱸᱰᱮᱠᱷᱟᱱ ᱟᱢ ᱫᱚᱢ ᱠᱩᱴᱟᱹᱢ ᱤᱫᱤ ᱠᱟᱱᱟ, ᱟᱢᱟᱜ ᱢᱟᱱᱚᱛ ᱦᱩᱭᱩᱜᱼᱟ᱾ ᱵᱚᱸᱜᱟ ᱫᱚ ᱵᱟᱭ ᱦᱟᱛᱟᱣ ᱞᱮᱫ ᱛᱟᱢᱟ, ᱦᱟᱯᱲᱟᱢ ᱫᱚ ᱵᱟᱭ ᱦᱟᱛᱟᱣ ᱞᱮᱫ ᱛᱟᱢᱟ᱾ ᱟᱫᱚ ᱱᱚᱣᱟ ᱠᱚ ᱛᱮᱦᱮᱧ ᱢᱟᱹᱡᱷᱤ ᱯᱟᱨᱟᱱᱤᱠ ᱜᱮ ᱢᱟ ᱠᱚ ᱢᱮᱱ, "ᱚᱠᱚᱨ ᱟᱢ ᱛᱮᱧᱟᱝ ᱮ ᱛᱟᱦᱮᱸ ᱠᱟᱱ, ᱚᱠᱚᱨᱮᱢ ᱟᱹᱜᱩ ᱟᱠᱟᱫᱟ? ᱪᱟᱞᱟᱜ ᱢᱮ, ᱟᱹᱜᱩᱭ ᱢᱮ ᱢᱤᱫ ᱵᱳᱛᱚᱞ᱾" ᱩᱱᱠᱩ ᱠᱚᱜᱮ ᱵᱟᱛᱞᱟᱣ ᱠᱚ᱾ ᱟᱨ ᱩᱱᱠᱩ ᱠᱚᱦᱚᱸ ᱪᱮᱫᱟᱜ ᱠᱚ ᱵᱟᱛᱞᱟᱣ ᱮᱫᱟ? ᱩᱱᱠᱩ ᱨᱮ ᱵᱟᱰᱟᱭ ᱵᱟᱹᱱᱩᱜᱼᱟ᱾ ᱦᱚᱲ ᱠᱚ ᱧᱮᱞ ᱪᱮᱫ ᱮᱫᱟ, ᱦᱚᱲᱟᱭ ᱧᱮᱞ ᱪᱮᱫ ᱠᱮᱫᱟ, ᱚᱠᱟ ᱨᱮᱪᱚᱭ ᱧᱮᱞ ᱠᱮᱫ, ᱢᱤᱫ ᱦᱚᱲᱮ ᱟᱹᱜᱩ ᱠᱮᱫᱟ᱾ ᱟᱫᱚ ᱡᱚᱛᱚ ᱦᱚᱲ ᱠᱚ ᱱᱚᱠᱚᱞ ᱠᱮᱫᱟ, ᱵᱟᱝ, ᱚᱸᱰᱮ ᱱᱩᱭ ᱜᱚᱡ ᱟᱠᱟᱱᱟᱭ, ᱵᱤᱫᱟᱹᱱ ᱛᱚ ᱮᱢᱟᱭ ᱦᱩᱭᱩᱜᱼᱟ, ᱞᱟᱥᱴᱚ ᱨᱮ ᱮᱢᱟᱭᱟᱵᱚ, ᱛᱮᱦᱮᱧ ᱠᱮ ᱵᱟᱫ ᱫᱚ ᱵᱟᱭ ᱧᱟᱢᱟ᱾ ᱟᱫᱚ ᱯᱟᱹᱣᱨᱟᱹ ᱜᱮ ᱡᱩᱴᱟᱹᱣ ᱟᱫᱮᱭᱟ, ᱡᱤᱞ ᱩᱛᱩ ᱫᱟᱠᱟ, ᱨᱚᱥᱚᱜᱚᱞᱟ, ᱱᱚᱣᱟ ᱠᱚᱫᱚ ᱵᱟᱝ ᱡᱩᱴᱟᱹᱣ ᱟᱫᱮᱭᱟ᱾ ᱱᱚᱜᱼᱚᱭ ᱡᱮ ᱟᱵᱚ ᱵᱚ ᱱᱤᱭᱚᱢ ᱮᱫᱟ ᱵᱚ, ᱫᱷᱚᱨᱚᱢ ᱮᱫᱟ ᱵᱚ, ᱟᱫᱚ ᱢᱟᱱ ᱞᱤᱭᱟ ᱡᱷᱮᱸᱴ ᱵᱮᱴᱟ ᱩᱱᱤ ᱟᱡ ᱵᱟᱵᱟ ᱱᱚᱜᱼᱚ ᱱᱚᱝᱠᱟ ᱦᱮᱛᱨᱟᱝ ᱯᱮᱛᱨᱟᱝ ᱮ ᱞᱮᱠ ᱠᱮᱫᱟᱭ, ᱱᱤᱭᱚᱢ ᱠᱮᱫᱟᱭ, ᱫᱷᱚᱨᱚᱢ ᱠᱮᱫᱟᱭ, ᱟᱨ ᱵᱟᱵᱟᱣᱟᱜ ᱮ ᱯᱩᱨᱩᱪᱷᱩᱱ ᱠᱮᱫᱟ᱾ ᱯᱩᱨᱩᱪᱷᱩᱱ ᱱᱟ ᱥᱮ ᱵᱟᱝ ᱯᱩᱨᱩᱪᱷᱩᱱ ᱞᱮᱱᱟ, ᱱᱚᱣᱟ ᱫᱚ ᱠᱟᱹᱢᱤ ᱠᱮᱫᱟᱭ᱾ ᱚᱠᱟᱴᱟᱜ ᱠᱟᱹᱢᱤ ᱞᱮᱠᱷᱟᱱ ᱯᱩᱨᱩᱪᱷᱩᱱ ᱦᱩᱭᱩᱜᱼᱟ, ᱚᱠᱟᱴᱟᱜ ᱵᱟᱝ ᱠᱟᱹᱢᱤ ᱞᱮᱠᱷᱟᱱ ᱵᱟᱝ ᱦᱩᱭᱩᱜᱼᱟ, ᱱᱚᱣᱟ ᱨᱮᱱᱟᱜ ᱵᱮᱠᱠᱷᱟ ᱵᱟᱹᱱᱩᱜᱼᱟ᱾ ᱠᱟᱹᱢᱤ ᱢᱮ᱾ ᱡᱮᱞᱮᱠᱟ ᱜᱚᱡ ᱞᱮᱱᱠᱷᱟᱱ ᱟᱹᱰᱤ ᱨᱚᱠᱚᱢ ᱱᱤᱭᱚᱢ ᱢᱮᱱᱟᱜᱼᱟ᱾ ᱛᱤᱦᱤᱧ ᱱᱚᱜᱼᱚᱭ ᱫᱤᱠᱩ 12 ᱫᱤᱱ ᱨᱮᱠᱚ ᱵᱷᱟᱸᱰᱟᱱᱚᱜ ᱠᱟᱱᱟ᱾ ᱱᱚᱣᱟ 12 ᱫᱤᱱ ᱵᱷᱟᱸᱰᱟᱱ ᱨᱮᱱᱟᱜ ᱚᱨᱛᱷᱚ ᱡᱩᱫᱤ ᱡᱟᱦᱟᱸᱭᱮᱢ ᱠᱩᱞᱤ ᱞᱟᱭ ᱠᱷᱟᱱ, ᱵᱟᱭ ᱞᱟᱹᱭ ᱫᱟᱲᱮᱭᱟᱜᱼᱟ᱾ ᱵᱷᱟᱸᱰᱟᱱ ᱮᱱᱟᱭ, ᱢᱮᱱᱠᱷᱟᱱ ᱵᱟᱭ ᱞᱟᱹᱭ ᱫᱟᱲᱮᱭᱟᱜᱼᱟ ᱡᱮ 12 ᱫᱤᱱ ᱫᱚ ᱱᱚᱣᱟ ᱤᱭᱟᱹ ᱛᱮᱞᱮ ᱵᱷᱟᱸᱰᱟᱱᱚᱜᱼᱟ᱾ ᱟᱨ ᱟᱵᱚ ᱴᱷᱮᱱ ᱫᱚ ᱚᱨᱛᱷᱚ ᱢᱮᱱᱟᱜᱼᱟ, ᱚᱨᱛᱷᱚ᱾ 12 ᱫᱤᱱ ᱪᱮᱫ ᱤᱭᱟᱹ ᱛᱮᱵᱚ ᱵᱷᱟᱸᱰᱟᱱᱚᱜᱼᱟ, ᱟᱵᱚ ᱴᱷᱮᱱ ᱢᱮᱱᱟᱜᱼᱟ ᱯᱨᱚᱢᱟᱱ᱾ ᱢᱮᱱᱠᱷᱟᱱ ᱛᱮᱦᱮᱧ ᱜᱩᱨᱩ ᱠᱚ, ᱢᱟᱹᱡᱷᱤ ᱠᱚ, ᱯᱟᱨᱜᱟᱱᱟ ᱠᱚ ᱦᱟᱺᱰᱤ ᱧᱩ ᱛᱮ ᱥᱟᱱᱟᱢ ᱠᱚ ᱦᱟᱡᱟᱢ ᱠᱮᱫᱟ᱾ ᱵᱷᱟᱜᱮ ᱵᱷᱟᱜᱮ ᱠᱟᱛᱷᱟ ᱫᱚᱠᱚ ᱦᱟᱡᱟᱢ ᱠᱮᱫᱟ, ᱟᱨ ᱫᱮᱢᱟᱹᱨᱤᱭᱟᱹ ᱩᱲᱤ ᱥᱩᱲᱤ ᱠᱟᱛᱷᱟ ᱫᱚᱠᱚ ᱥᱟᱢᱟᱝ ᱠᱮᱫᱟ᱾ ᱚᱱᱟ ᱤᱭᱟᱹᱛᱮ ᱛᱮᱦᱮᱧ ᱱᱚᱣᱟ ᱦᱟᱞ ᱦᱩᱭᱩᱜ ᱠᱟᱱ ᱛᱟᱵᱚᱱᱟ᱾ ᱟᱫᱚ ᱛᱮᱦᱮᱧ ᱱᱚᱜᱼᱚᱭ ᱡᱮ ᱜᱚᱡᱚᱜ ᱠᱟᱱᱟ ᱵᱚ, ᱜᱩᱨᱩᱜ ᱠᱟᱱᱟ ᱵᱚ, ᱞᱮᱜ ᱮᱫᱟ ᱵᱚ, ᱪᱟᱨ ᱮᱫᱟ ᱵᱚ, ᱢᱟᱹᱲᱤ ᱵᱚ ᱤᱫᱤ ᱠᱮᱫᱮᱭᱟ, ᱚᱸᱰᱮ ᱫᱚ ᱜᱷᱟᱰᱞᱟᱜ ᱵᱚ ᱞᱟ ᱠᱮᱫᱟ᱾ ᱜᱷᱟᱰᱞᱟᱜ ᱞᱟ ᱠᱮ ᱵᱟᱫ, ᱟᱪᱪᱷᱟ, ᱱᱚᱜᱼᱚᱭ ᱵᱚ ᱟᱹᱪᱩᱨᱮᱫ ᱠᱚᱣᱟ, ᱱᱚᱣᱟ ᱟᱹᱪᱩᱨ ᱨᱮᱱᱟᱜ ᱵᱷᱮᱫᱟ ᱵᱷᱮᱫ ᱵᱤᱱ ᱟᱹᱪᱩᱨ ᱛᱮ ᱠᱷᱟᱸᱡᱚ ᱞᱟᱭ ᱠᱷᱟᱱ ᱪᱤᱠᱟ ᱠᱚᱜᱼᱟ? ᱟᱨ ᱟᱹᱪᱩᱨ ᱠᱟᱛᱮ ᱠᱷᱟᱸᱡᱚ ᱞᱟᱭ ᱠᱷᱟᱱ ᱪᱤᱠᱟ? ᱵᱤᱱ ᱟᱹᱪᱩᱨ ᱛᱮ ᱠᱷᱟᱸᱡᱚ ᱞᱟᱭ ᱠᱷᱟᱱ ᱩᱱᱤ ᱫᱚ ᱚᱱᱟ ᱥᱚᱰᱚᱜ ᱫᱚ ᱟᱭᱟᱜ ᱫᱚ ᱵᱟᱝ ᱞᱮᱠᱷᱟ ᱞᱮᱱᱟ᱾ ᱟᱨ ᱯᱮ ᱫᱚᱢ ᱟᱹᱪᱩᱨ ᱠᱟᱛᱮ ᱡᱩᱫᱤ ᱩᱱᱤ ᱥᱚᱰᱚᱜ ᱨᱮᱠᱚ ᱵᱷᱚᱨᱟᱣᱮᱭᱟ, ᱚᱱᱟ ᱫᱚ ᱠᱤᱨᱭᱟᱹᱭᱮᱱᱟ, ᱱᱚᱣᱟ ᱥᱚᱰᱚᱜ ᱫᱚ ᱱᱩᱭ ᱞᱟᱹᱜᱤᱫ ᱠᱟᱱ ᱜᱮᱭᱟ᱾ ᱚᱱᱟ ᱫᱚ ᱠᱤᱨᱭᱟᱹᱭᱮᱱᱟ᱾ ᱚᱱᱟ ᱤᱭᱟᱹᱛᱮ ᱯᱮ ᱫᱚᱢ ᱫᱚᱠᱚ ᱟᱹᱪᱩᱨ ᱠᱚᱣᱟ᱾ ᱚᱱᱟ ᱥᱚᱰᱚᱜ ᱦᱚᱸᱠᱚ ᱠᱤᱨᱭᱟᱹ ᱠᱮᱫᱟ ᱡᱮ ᱱᱚᱣᱟ ᱥᱚᱰᱚᱜ ᱫᱚ ᱱᱩᱭ ᱞᱟᱹᱜᱤᱫ ᱠᱟᱱ ᱜᱮᱭᱟ᱾ ᱟᱫᱚ ᱠᱤᱨᱭᱟᱹ ᱠᱮ ᱵᱟᱫ ᱟᱫᱚ ᱥᱚᱰᱚᱜ ᱨᱮᱠᱚ ᱵᱷᱚᱨᱟᱣ ᱠᱮᱫᱮᱭᱟ᱾ ᱥᱚᱰᱚᱜ ᱨᱮᱠᱚ ᱵᱷᱚᱨᱟᱣ ᱠᱮᱫᱮᱭᱟ᱾ ᱟᱹᱰᱤ ᱢᱚᱡᱽ ᱢᱚᱡᱽ ᱥᱟᱨᱡᱚᱢ ᱠᱟᱰᱮᱡ ᱢᱮᱱᱟᱜ ᱛᱟᱵᱚᱱᱟ, ᱟᱹᱰᱤ ᱢᱚᱡᱽ ᱢᱚᱡᱽ ᱢᱟᱫ ᱠᱟᱰᱮᱡ ᱠᱚ ᱡᱤᱞᱤᱧ ᱡᱤᱞᱤᱧ ᱢᱮᱱᱟᱜ ᱛᱟᱵᱚᱱᱟ᱾ ᱢᱮᱱᱠᱷᱟᱱ ᱥᱩᱲᱟᱹ ᱠᱟᱰᱮᱡ ᱛᱮᱜᱮ ᱪᱮᱫᱟᱜ ᱵᱚ ᱥᱮᱸᱜᱮᱞ ᱟᱫᱮᱭᱟ? ᱛᱮᱦᱮᱧ ᱢᱟᱹᱡᱷᱤ ᱠᱚ, ᱯᱟᱨᱟᱱᱤᱠ ᱠᱚ ᱢᱟᱹᱲᱤ ᱜᱷᱟᱴ ᱨᱮ ᱥᱮᱱ ᱠᱟᱛᱮ ᱠᱚ ᱢᱮᱱᱟ, "ᱪᱟᱞᱟᱜ ᱯᱮ, ᱪᱟᱞᱟᱜ ᱯᱮ, ᱫᱩ ᱥᱩᱲᱟᱹ ᱠᱟᱰᱮᱡ ᱟᱹᱜᱩᱭ ᱯᱮ᱾" ᱢᱮᱱᱠᱷᱟᱱ ᱥᱩᱲᱟᱹ ᱠᱟᱰᱮᱡ ᱫᱚ ᱥᱮᱸᱜᱮᱞᱟᱭᱟ ᱵᱚ᱾ ᱟᱫᱚ ᱥᱮᱸᱜᱮᱞᱟᱭᱟ ᱵᱚ, ᱪᱮᱫᱟᱜ ᱥᱩᱲᱟᱹ ᱠᱟᱰᱮᱡ ᱛᱮᱜᱮ ᱵᱚ ᱥᱮᱸᱜᱮᱞᱟᱭᱟ, ᱱᱚᱣᱟ ᱠᱚ ᱠᱟᱛᱷᱟ ᱫᱚ ᱵᱟᱠᱚ ᱞᱟᱹᱭᱟ᱾ ᱠᱷᱟᱹᱞᱤ ᱠᱚ ᱢᱮᱱᱟ ᱥᱩᱲᱟᱹ ᱠᱟᱰᱮᱡ ᱛᱮᱜᱮ ᱵᱚ ᱥᱮᱸᱜᱮᱞᱟᱭᱟ᱾ ᱛᱚᱵᱮ ᱱᱚᱜᱼᱚᱭ ᱡᱮ ᱥᱩᱲᱟᱹ ᱠᱟᱰᱮᱡ, ᱡᱚᱡᱚᱢ ᱛᱤ ᱛᱮᱫᱚ ᱵᱚᱲ ᱠᱚ ᱥᱟᱵᱟ ᱟᱨ ᱞᱮᱸᱜᱟ ᱛᱤ ᱛᱮᱫᱚ ᱚᱱᱟ ᱥᱩᱲᱟᱹ ᱠᱟᱰᱮᱡ ᱮ ᱥᱟᱵᱟ᱾ ᱟᱨ ᱥᱟᱵ ᱠᱟᱛᱮ ᱚᱱᱟ ᱥᱮᱸᱜᱮᱞ ᱨᱮᱭ ᱛᱚᱸᱵᱚᱝ ᱠᱟᱜᱼᱟ ᱟᱨ ᱯᱮ ᱫᱚᱢᱮ ᱟᱹᱪᱩᱨᱚᱜᱼᱟ᱾ ᱭᱟᱱᱤ ᱚᱱᱟ ᱥᱮᱸᱜᱮᱞ ᱦᱚᱸ ᱩᱱᱤ ᱟᱡ ᱵᱟᱵᱟ ᱞᱟᱹᱜᱤᱫ ᱠᱟᱱᱟ, ᱮᱴᱟᱜ ᱦᱚᱲ ᱞᱟᱹᱜᱤᱫ ᱫᱚ ᱵᱟᱝ ᱠᱟᱱᱟ᱾ ᱟᱨ ᱡᱩᱫᱤ ᱵᱮᱜᱚᱨ ᱟᱹᱪᱩᱨ ᱛᱮ ᱡᱩᱫᱤ ᱥᱮᱸᱜᱮᱞᱟᱭ ᱠᱟᱱᱟ, ᱛᱚᱵᱮ ᱚᱱᱟ ᱫᱚ ᱟᱹᱛᱷᱟᱹᱣᱲᱟ ᱛᱮ ᱪᱟᱞᱟᱣ ᱮᱱᱟ, ᱠᱤᱨᱭᱟᱹ ᱛᱟᱞᱟ ᱛᱮᱫᱚ ᱵᱟᱝ ᱪᱟᱞᱟᱣ ᱞᱮᱱᱟ᱾ ᱟᱫᱚᱭ ᱥᱮᱸᱜᱮᱞ ᱟᱫᱮᱭᱟ ᱟᱨ ᱢᱚᱪᱟᱨᱮ ᱵᱷᱚᱨᱟᱣ ᱟᱫᱮᱭᱟ, ᱟᱲᱟᱜ ᱜᱤᱰᱤ ᱠᱮᱫᱟᱭ, ᱯᱮ ᱪᱩᱯᱩᱫ ᱦᱟᱥᱟᱭ ᱧᱩᱨᱦᱟᱹᱣ ᱟᱫᱮᱭᱟ᱾ ᱛᱚᱵᱮ ᱚᱱᱟ ᱥᱩᱲᱟᱹ ᱠᱟᱰᱮᱡ, ᱛᱮᱦᱮᱧ ᱫᱚ ᱟᱵᱚ ᱫᱚ ᱚᱱᱟ ᱫᱚᱵᱚ ᱢᱮᱛᱟᱜ ᱠᱟᱱᱟ ᱥᱩᱲᱟᱹ ᱠᱟᱰᱮᱡ, ᱜᱟᱰᱟ ᱥᱩᱲᱟᱹ᱾ ᱢᱮᱱᱠᱷᱟᱱ ᱚᱱᱟ ᱫᱚ ᱫᱟᱜ ᱥᱤᱨᱟᱹᱢ ᱦᱚᱸᱠᱚ ᱢᱮᱛᱟᱜᱼᱟ᱾ ᱮᱠᱪᱩᱭᱮᱞᱤ ᱫᱚ ᱫᱟᱜ ᱥᱤᱨᱟᱹᱢ ᱠᱟᱱᱟ᱾ ᱛᱤᱨᱮ ᱡᱟᱞᱟᱯᱩᱨᱤ ᱨᱮ ᱟᱵᱚ ᱚᱱᱟ ᱥᱤᱨᱟᱹᱢ ᱫᱟᱹᱱᱫᱷᱤ ᱪᱮᱛᱟᱱ ᱨᱮ ᱪᱮᱬᱮ ᱦᱚᱯᱚᱱ ᱢᱟᱱᱣᱟ ᱠᱤᱱ ᱵᱩᱥᱟᱹᱲ ᱞᱮᱱᱟ᱾ ᱟᱫᱚ ᱟᱵᱚ ᱫᱚ ᱢᱟᱱᱣᱟ ᱡᱚᱱᱚᱢ ᱫᱚ ᱢᱤᱫᱴᱮᱱ ᱪᱚᱠᱨᱚ ᱠᱟᱱᱟ᱾ ᱦᱤᱡᱩᱜ ᱟᱵᱚ, ᱪᱟᱞᱟᱜ ᱟᱵᱚ, ᱦᱤᱡᱩᱜ ᱟᱵᱚ, ᱪᱟᱞᱟᱜ ᱟᱵᱚ, ᱦᱤᱡᱩᱜ ᱟᱵᱚ, ᱪᱟᱞᱟᱜ ᱟᱵᱚ, ᱱᱚᱣᱟ ᱪᱚᱠᱨᱚ ᱠᱟᱱᱟ᱾ ᱟᱫᱚ ᱚᱸᱰᱮ ᱵᱚ ᱡᱟᱱᱟᱢ ᱞᱮᱱᱟ, ᱡᱟᱦᱟᱸ ᱫᱚ ᱠᱟᱨᱟᱢ ᱫᱟᱨᱮ ᱵᱩᱴᱟᱹ ᱨᱮ ᱛᱟᱦᱮᱸ ᱠᱟᱱᱟ ᱫᱟᱜ ᱥᱤᱨᱟᱹᱢ᱾ ᱚᱱᱟ ᱫᱟᱜ ᱥᱤᱨᱟᱹᱢ ᱪᱮᱛᱟᱱ ᱨᱮᱵᱚ ᱡᱟᱱᱟᱢ ᱮᱱᱟ ᱪᱮᱬᱮ ᱦᱚᱯᱚᱱ ᱢᱟᱱᱣᱟ᱾ ᱟᱫᱚ ᱚᱱᱟ ᱡᱟᱭᱜᱟ ᱚᱠᱚᱭ ᱧᱮᱞ ᱟᱠᱟᱫᱟ? ᱡᱟᱦᱟᱸᱭ ᱫᱚ ᱚᱸᱰᱮ ᱛᱟᱦᱮᱱ ᱠᱟᱱ ᱩᱱᱤᱭ ᱧᱮᱞ ᱟᱠᱟᱫᱟ᱾ ᱮᱴᱟᱜ ᱦᱚᱲ ᱫᱚᱢ ᱧᱮᱞᱟ? ᱵᱟᱢ ᱧᱮᱞ ᱫᱟᱲᱮᱭᱟᱜᱼᱟ᱾ ᱟᱫᱚ ᱚᱸᱰᱮ ᱫᱚ ᱚᱠᱚᱭ ᱛᱟᱦᱮᱸ ᱠᱟᱱᱟ? ᱩᱱᱤ ᱫᱟᱜ ᱥᱤᱨᱟᱹᱢ, ᱡᱟᱦᱟᱸᱭ ᱫᱚ ᱱᱤᱛᱚᱜ ᱫᱚ ᱜᱟᱰᱟ ᱥᱩᱲᱟᱹ ᱵᱚ ᱢᱮᱛᱟᱜ ᱠᱟᱱᱟ᱾ ᱚᱱᱟ ᱫᱟᱜ ᱥᱤᱨᱟᱹᱢ ᱫᱚ ᱱᱤᱛ ᱦᱚᱸ ᱚᱱᱟ ᱯᱨᱚᱢᱟᱱ ᱯᱮ ᱧᱮᱞᱟ, ᱵᱚᱞᱮ ᱵᱮᱜᱚᱨ ᱫᱟᱜ ᱥᱨᱳᱛ ᱨᱮ ᱡᱩᱫᱤ ᱡᱟᱦᱟᱸᱭ ᱧᱟᱢ ᱫᱟᱲᱮᱭᱟᱫᱟ ᱜᱟᱰᱟ ᱥᱩᱲᱟᱹ, ᱛᱚᱵᱮ ᱩᱱᱤ ᱫᱚ ᱢᱟᱱᱮ ᱤᱧ ᱥᱮᱱ ᱠᱷᱚᱱ 10 ᱦᱟᱛ ᱫᱚ ᱵᱟᱝ, 12 ᱦᱟᱛ ᱦᱟᱹᱵᱤᱡ ᱦᱚᱸᱧ ᱫᱟᱹᱲ ᱫᱟᱲᱮᱭᱟᱜᱼᱟ᱾ ᱡᱩᱫᱤ ᱚᱱᱟ ᱫᱟᱜ ᱥᱤᱨᱟᱹᱢ ᱴᱟᱺᱰᱤ ᱜᱷᱩᱴᱩ ᱨᱮ ᱡᱟᱦᱟᱸᱭ ᱧᱟᱢ ᱞᱮᱠᱷᱟᱱ, ᱟᱫᱚ ᱚᱱᱟ ᱫᱟᱜ ᱥᱤᱨᱟᱹᱢ ᱫᱚ ᱫᱟᱜ ᱥᱨᱳᱛ ᱡᱟᱦᱟᱸ ᱴᱷᱮᱱ ᱛᱟᱦᱮᱱᱟ, ᱚᱱᱠᱟᱱ ᱴᱷᱮᱱ ᱜᱮ ᱚᱱᱟ ᱫᱚ ᱛᱟᱦᱮᱱᱟ᱾ ᱪᱮᱫᱟᱜ? ᱚᱱᱟ ᱫᱚ ᱫᱟᱜ ᱥᱤᱨᱟᱹᱢ ᱠᱟᱱᱟ, ᱫᱟᱜ ᱥᱨᱳᱛ ᱨᱮᱜᱮ ᱛᱟᱦᱮᱱᱟ᱾ ᱟᱫᱚ ᱚᱱᱟ ᱡᱟᱦᱟᱸ ᱴᱷᱮᱱ ᱢᱟᱱᱣᱟ ᱠᱤᱱ ᱡᱚᱱᱚᱢ ᱞᱮᱱᱟ, ᱚᱱᱟ ᱫᱚ ᱩᱱᱤ ᱜᱮᱭ ᱧᱮᱞ ᱟᱠᱟᱫᱟ᱾ ᱚᱱᱟ ᱤᱭᱟᱹᱛᱮ ᱩᱱᱤ ᱫᱚ ᱤᱫᱤᱭ ᱞᱟᱹᱜᱤᱫ ᱩᱱᱤ ᱫᱚ ᱡᱷᱮᱸᱴ ᱵᱮᱴᱟᱭ ᱥᱚᱸᱜᱮ ᱟᱫᱮᱭᱟ, ᱡᱮ ᱤᱧ ᱵᱟᱵᱟ ᱫᱚ ᱫᱩ ᱤᱫᱤ ᱥᱮᱴᱮᱨᱮ᱾ ᱚᱱᱟ ᱤᱭᱟᱹᱛᱮ ᱱᱤᱱ ᱢᱟᱨᱟᱝ ᱦᱚᱸ, ᱡᱟᱦᱟᱸ ᱛᱤᱱ ᱢᱟᱨᱟᱝ ᱜᱮ, ᱚᱱᱟ ᱜᱟᱰᱟ ᱥᱩᱲᱟᱹ ᱛᱮᱜᱮ, ᱫᱟᱜ ᱥᱤᱨᱟᱹᱢ ᱛᱮᱜᱮ ᱢᱚᱪᱟ ᱨᱮᱫᱚ ᱠᱚ ᱥᱮᱸᱜᱮᱞ ᱟᱠᱚᱣᱟ᱾ ᱪᱮᱫᱟᱜ? ᱩᱱᱤ ᱫᱚ ᱚᱸᱰᱮ ᱤᱫᱤ ᱥᱮᱴᱮᱨ ᱫᱟᱲᱮᱭᱟᱭᱟ᱾ ᱚᱸᱰᱮ ᱫᱚ ᱩᱱᱤ ᱫᱚᱭ ᱧᱮᱞ ᱟᱠᱟᱫᱟ, ᱚᱠᱟ ᱴᱷᱮᱱ ᱫᱚ ᱥᱤᱝᱦᱟᱥᱚᱱ ᱜᱷᱟᱴ ᱠᱚ ᱢᱮᱛᱟᱜ ᱠᱟᱱ, ᱡᱟᱦᱟᱸ ᱴᱷᱮᱱ ᱫᱚ ᱵᱟᱭᱠᱩᱱᱴᱷ ᱠᱚ ᱢᱮᱛᱟᱜ ᱠᱟᱱ, ᱚᱸᱰᱮ ᱫᱚ ᱩᱱᱤᱭ ᱧᱮᱞ ᱟᱠᱟᱫᱟ ᱫᱟᱜ ᱥᱤᱨᱟᱹᱢ᱾ ᱚᱱᱟ ᱤᱭᱟᱹᱛᱮ ᱩᱱᱤ ᱜᱮ ᱢᱚᱪᱟ ᱨᱮᱫᱚ ᱠᱚ ᱥᱚᱸᱜᱮᱭᱟ᱾ ᱟᱫᱚ ᱚᱱᱮ ᱚᱸᱰᱮ ᱵᱚ ᱪᱟᱞᱟᱜ ᱠᱟᱱᱟ᱾ ᱚᱸᱰᱮ ᱵᱚᱭᱠᱩᱱᱴᱷ ᱛᱮ ᱪᱟᱞᱟᱣ ᱠᱟᱛᱮ ᱛᱤᱱᱟᱹᱜ ᱫᱤᱱ ᱯᱚᱨᱮ ᱪᱚ ᱱᱟᱦᱟᱜ ᱩᱱᱤ ᱫᱚᱭ ᱢᱮᱱᱟ, "ᱮ ᱫᱷᱚᱨᱚᱢ ᱨᱟᱡᱽ, ᱛᱤᱱ ᱫᱤᱱ ᱟᱫᱚ ᱤᱧ ᱫᱚ ᱱᱚᱣᱟ ᱰᱷᱟᱵᱟ ᱠᱚᱨᱮ ᱜᱤᱧ ᱛᱟᱦᱮᱱᱟ, ᱤᱧ ᱫᱚ ᱫᱮᱱ ᱴᱷᱟᱹᱭ ᱤᱢᱟᱹᱧ ᱢᱮ᱾" ᱟᱫᱚ ᱩᱱᱤ ᱫᱚ ᱴᱷᱟᱹᱭ ᱮ ᱠᱷᱚᱡᱟ᱾ ᱟᱫᱚ ᱴᱷᱟᱹᱭ ᱮ ᱠᱷᱚᱡ ᱠᱷᱟᱱ ᱫᱷᱚᱨᱚᱢ ᱨᱟᱡᱽ ᱫᱚ ᱥᱟᱹᱠᱷᱤᱭ ᱥᱮᱸᱫᱽᱨᱟ ᱠᱚᱣᱟ᱾ ᱟᱢ ᱪᱮᱛᱟᱱ ᱨᱮ ᱡᱷᱮᱸᱴ ᱵᱮᱴᱟ ᱪᱮᱫ ᱠᱚᱭ ᱪᱤᱠᱟᱹᱣ ᱟᱠᱟᱫᱟ, ᱤᱧ ᱫᱚ ᱟᱢ ᱞᱟᱹᱭ ᱛᱮ ᱛᱚ ᱵᱟᱹᱧ ᱯᱟᱹᱛᱭᱟᱹᱜᱼᱟ᱾ ᱤᱧ ᱨᱮᱱ ᱥᱟᱹᱠᱷᱤ ᱢᱮᱱᱟᱜ ᱠᱚᱣᱟ, ᱩᱱᱠᱩᱧ ᱠᱩᱞᱤ ᱞᱮᱠᱚ ᱜᱮ᱾ ᱟᱫᱚ ᱯᱟᱹᱦᱤᱞ ᱥᱟᱹᱠᱷᱤ ᱠᱟᱱ ᱛᱟᱭᱟᱭ ᱜᱚᱸᱥᱟᱭ ᱮᱨᱟ᱾ ᱜᱚᱸᱥᱟᱭ ᱮᱨᱟ ᱫᱚ ᱱᱚᱣᱟ ᱤᱭᱟᱹᱛᱮᱭ ᱥᱟᱹᱠᱷᱤᱭᱮᱱᱟ ᱡᱮ ᱜᱚᱡ ᱯᱟᱨᱠᱚᱢ ᱨᱮ ᱭᱟ ᱢᱟᱹᱲᱤ ᱯᱚᱰᱟ ᱨᱮ ᱩᱱᱤ ᱪᱮᱛᱟᱱ ᱨᱮ ᱡᱩᱫᱤ ᱢᱟᱛᱠᱚᱢ ᱰᱟᱹᱨ ᱨᱮᱵᱮᱫ ᱠᱟᱛᱮ, ᱯᱟᱨᱠᱚᱢ ᱨᱮ ᱨᱮᱵᱮᱫ ᱠᱟᱛᱮ ᱡᱩᱫᱤ ᱠᱚ ᱜᱚᱜ ᱤᱫᱤ ᱟᱠᱟᱫᱮᱭᱟ ᱟᱨ ᱵᱟᱠᱚ ᱜᱚᱜ ᱤᱫᱤ ᱟᱠᱟᱫᱮ ᱠᱷᱟᱱ, ᱚᱸᱰᱮ ᱛᱚᱯᱟ ᱴᱷᱮᱱ ᱦᱚᱸ ᱤᱫᱤ ᱠᱟᱛᱮ ᱡᱩᱫᱤ ᱢᱟᱛᱠᱚᱢ ᱰᱟᱹᱨ ᱠᱚ ᱨᱮᱵᱮᱫ ᱟᱠᱟᱣᱟᱫᱮᱭᱟ, ᱢᱟᱱᱮ ᱠᱤᱥᱤ ᱵᱷᱤ ᱦᱟᱞᱚᱛ ᱛᱮ ᱢᱟᱛᱠᱚᱢ ᱰᱟᱹᱨ ᱡᱩᱫᱤ ᱩᱱᱤᱭᱟᱜ ᱛᱚᱯᱟ ᱴᱷᱮᱱ ᱥᱮᱴᱮᱨ ᱟᱠᱟᱱᱟ, ᱛᱚᱵᱮ ᱜᱚᱸᱥᱟᱭ ᱮᱨᱟᱭ ᱥᱟᱹᱵᱩᱫᱟ᱾ ᱩᱱᱤ ᱠᱩᱞᱤᱭᱮᱭᱟ, ᱢᱮᱛᱟᱭᱟᱭ, "ᱱᱩᱭᱟᱜ ᱠᱤᱨᱭᱟᱹ ᱠᱚᱨᱚᱢ ᱨᱮ ᱟᱢ ᱠᱚ ᱫᱮᱞᱟᱣᱟᱫ ᱢᱮ ᱛᱟᱦᱮᱱᱟ, ᱟᱫᱚ ᱡᱩᱫᱤ ᱢᱟᱛᱠᱚᱢ ᱰᱟᱹᱨ ᱚᱸᱰᱮ ᱛᱟᱦᱮᱱᱟ, ᱤᱫᱤ ᱟᱠᱟᱫᱟᱵᱚ ᱢᱚᱬᱮ ᱦᱚᱲ, ᱛᱚᱵᱮ ᱩᱱᱤ ᱥᱟᱹᱵᱩᱫᱟ, ᱦᱮᱸ, ᱤᱧ ᱠᱚ ᱫᱮᱞᱟᱣᱟᱫᱤᱧ ᱛᱟᱦᱮᱱᱟ᱾ ᱟᱨ ᱵᱟᱝ ᱡᱩᱫᱤ ᱚᱱᱠᱟ ᱠᱟᱛᱮ ᱵᱟᱵᱚ ᱤᱫᱤ ᱟᱠᱟᱫᱮᱭᱟ ᱢᱟᱹᱲᱤ, ᱛᱚᱵᱮ ᱩᱱᱤ ᱢᱮᱱᱟ, ᱵᱟᱝ, ᱤᱧ ᱫᱚ ᱵᱟᱠᱚ ᱫᱮᱞᱟᱣ ᱟᱠᱟᱫᱤᱧᱟ᱾ ᱟᱨ ᱵᱟᱝ ᱡᱩᱫᱤ ᱢᱮᱱ ᱠᱮᱫᱟ, ᱛᱚᱵᱮ ᱢᱤᱫ ᱥᱤᱲᱤ ᱟᱨᱦᱚᱸ ᱩᱱᱤ ᱞᱟᱹᱜᱤᱫ ᱫᱚ ᱴᱷᱟᱹᱭ ᱫᱚ ᱞᱟᱛᱟᱨ ᱮᱱᱟ᱾ ᱟᱨ ᱡᱩᱫᱤ ᱩᱱᱤ ᱜᱚᱸᱥᱟᱭ ᱮᱨᱟ ᱠᱩᱞᱤ ᱠᱮᱫᱮᱭᱟᱭ, ᱤᱥᱠᱮ ᱵᱟᱫᱮ ᱠᱩᱞᱤᱭᱮᱭᱟ ᱡᱟᱦᱮᱨ ᱮᱨᱟ, ᱡᱮ ᱱᱩᱭᱟᱜ ᱠᱤᱨᱭᱟᱹ ᱠᱚᱨᱚᱢ ᱵᱤᱫᱟᱹᱭ ᱨᱮ ᱟᱢ ᱠᱚ ᱫᱮᱞᱟᱣᱟᱫ ᱢᱮ ᱛᱟᱦᱮᱱᱟ? ᱡᱩᱫᱤ ᱥᱟᱨᱡᱚᱢ ᱰᱟᱹᱨ ᱵᱤᱫ ᱠᱟᱛᱮ ᱟᱵᱚ ᱵᱚ ᱠᱩᱴᱟᱹᱢ ᱟᱠᱟᱫ ᱠᱚᱣᱟ, ᱵᱷᱟᱸᱰᱟᱱ ᱟᱠᱟᱫᱮᱭᱟ, ᱛᱚᱵᱮ ᱡᱟᱦᱮᱨ ᱜᱚᱜᱚ ᱩᱱᱤ ᱥᱟᱹᱵᱩᱫᱟ, ᱦᱮᱸ ᱫᱷᱚᱨᱚᱢ ᱨᱟᱡᱽ, ᱤᱧ ᱠᱚ ᱦᱚᱦᱚᱣᱟᱫᱤᱧ ᱛᱟᱦᱮᱱ ᱜᱮᱭᱟ᱾ ᱟᱹᱰᱤ ᱴᱷᱤᱠ᱾ ᱛᱟᱨᱯᱚᱨᱮ ᱢᱚᱬᱮ ᱠᱚ ᱛᱩᱨᱩᱭ ᱠᱚᱭ ᱦᱚᱦᱚ ᱟᱠᱚᱣᱟ ᱡᱮ, ᱢᱚᱬᱮ ᱠᱚ ᱛᱩᱨᱩᱭ ᱠᱚ, ᱱᱩᱭᱟᱜ ᱵᱤᱫᱟᱹᱱᱛᱚ ᱨᱮ ᱟᱯᱮ ᱠᱚ ᱫᱮᱞᱟᱣᱟᱫ ᱯᱮ ᱛᱟᱦᱮᱱᱟ᱾ ᱛᱚ ᱩᱱᱤᱭᱟᱜ ᱵᱷᱟᱸᱰᱟᱱ ᱨᱮ ᱡᱩᱫᱤ ᱠᱩᱞᱦᱤ ᱥᱩᱲᱟᱹ ᱦᱩᱭ ᱟᱠᱟᱱᱟ, ᱛᱚᱵᱮ ᱢᱚᱬᱮ ᱠᱚᱠᱚ ᱥᱟᱹᱵᱩᱫᱟ ᱡᱮ ᱵᱟᱝᱢᱟ ᱟᱞᱮ ᱦᱚᱸᱠᱚ ᱫᱮᱞᱟᱣᱟᱫ ᱞᱮ ᱛᱟᱦᱮᱱᱟ᱾ ᱟᱨ ᱡᱩᱫᱤ ᱠᱩᱞᱦᱤ ᱥᱩᱲᱟᱹ ᱵᱟᱝ ᱥᱟᱹᱵᱩᱫ ᱟᱠᱟᱱᱟ, ᱛᱚᱵᱮ ᱩᱱᱠᱩ ᱠᱚ ᱢᱮᱱᱟ, ᱟᱞᱮ ᱫᱚ ᱵᱟᱠᱚ ᱫᱮᱞᱟ ᱠᱚᱣᱟ᱾ ᱤᱱᱟᱹ ᱛᱟᱭᱚᱢ ᱦᱚᱦᱚᱣᱟᱭᱟᱭ ᱡᱟᱫᱚ᱾ ᱡᱟᱫᱚ ᱦᱚᱦᱚᱣᱟᱭᱟ ᱟᱨᱮ ᱢᱮᱛᱟᱭᱟ, ᱪᱤᱞᱤ ᱱᱩᱭᱟᱜ ᱵᱟᱹᱠᱤ ᱰᱷᱟᱹᱠᱤ ᱵᱤᱫᱟᱹᱱᱛᱚ ᱧᱟᱢ ᱞᱮᱫᱟᱢ, ᱪᱳᱠ ᱫᱟᱱ ᱟᱠᱟᱫᱮᱭᱟᱢ? ᱟᱫᱚ ᱡᱩᱫᱤ ᱡᱟᱫᱚᱭ ᱥᱮᱱ ᱟᱠᱟᱱᱟ, ᱪᱳᱠ ᱫᱟᱱᱮ ᱧᱟᱢ ᱟᱠᱟᱫᱟ, ᱡᱟᱜᱮ ᱵᱟ, ᱡᱟᱫᱚ ᱦᱚᱸ ᱟᱫᱚ ᱚᱸᱰᱮ ᱯᱨᱚᱢᱟᱱᱟ, ᱦᱮᱸ, ᱵᱚᱞᱮ ᱡᱟᱦᱟᱸ ᱛᱤᱱᱟᱹᱜ ᱜᱮ ᱵᱟᱹᱠᱤ ᱰᱷᱟᱹᱠᱤ ᱛᱟᱦᱮᱸ ᱠᱟᱱ ᱛᱟᱭᱟ, ᱥᱟᱱᱟᱢᱤᱧ ᱟᱹᱜᱩ ᱟᱠᱟᱫ ᱛᱟᱭᱟ᱾ ᱟᱫᱚ ᱱᱚᱝᱠᱟ ᱱᱚᱝᱠᱟ ᱛᱮ ᱡᱩᱫᱤ ᱥᱟᱹᱵᱩᱫ ᱮᱱᱟ, ᱛᱚᱵᱮ ᱩᱱᱤ ᱫᱚ ᱵᱷᱟᱜᱮ ᱴᱷᱟᱹᱭ ᱮ ᱮᱢᱟᱭᱟ ᱫᱷᱚᱨᱚᱢ ᱜᱟᱲ ᱨᱮ, ᱢᱚᱡᱽ ᱴᱷᱟᱹᱭ ᱮ ᱮᱢᱟᱭᱟ᱾ ᱟᱫᱚ ᱡᱟᱦᱟᱸᱭ ᱜᱮ ᱧᱮᱞ ᱠᱚᱢ, ᱢᱚᱡᱽ ᱡᱤᱱᱤᱥ ᱡᱩᱫᱤ ᱧᱟᱢ ᱞᱟᱭ ᱠᱷᱟᱱ, ᱩᱱᱤ ᱫᱚ ᱠᱩᱥᱤᱭᱮᱱᱟ᱾ ᱠᱳᱭ ᱵᱷᱤ ᱪᱤᱡᱽ, ᱦᱚᱨᱚᱜ ᱨᱮ, ᱵᱟᱸᱫᱮ ᱨᱮ, ᱡᱩᱫᱤ ᱡᱟᱦᱟᱸᱭ ᱢᱚᱡᱽ ᱡᱤᱱᱤᱥᱮ ᱧᱟᱢ ᱠᱮᱫᱟ, ᱟᱹᱰᱤ ᱠᱩᱥᱤᱭᱮᱱᱟ᱾ ᱜᱷᱟᱨᱚᱸᱡᱽ ᱨᱮ ᱡᱩᱫᱤ ᱢᱚᱡᱽ ᱵᱟᱹᱦᱩᱭ ᱦᱮᱡ ᱮᱱᱟ, ᱟᱹᱰᱤ ᱠᱚ ᱠᱩᱥᱤᱭᱟᱜ ᱜᱷᱟᱨᱚᱸᱡᱽ᱾ ᱟᱫᱚ ᱚᱱᱠᱟᱜᱮ ᱩᱱᱤ ᱢᱟᱱᱣᱟ, ᱩᱱᱤᱭᱟᱜ ᱟᱛᱛᱟ, ᱫᱷᱚᱨᱚᱢᱨᱟᱡᱽ ᱢᱚᱡᱽ ᱜᱮ ᱴᱷᱟᱹᱭ ᱮ ᱮᱢᱟᱫᱮᱭᱟ, ᱟᱹᱰᱤ ᱠᱩᱥᱤᱭᱮᱱᱟ᱾ ᱟᱫᱚ ᱟᱹᱰᱤ ᱠᱩᱥᱤᱭᱮᱱ ᱠᱷᱟᱱ, ᱚᱱᱟ ᱠᱩᱥᱤ, ᱥᱚᱨᱜᱚᱯᱩᱨᱤ ᱨᱮ ᱚᱠᱟᱭ ᱠᱩᱥᱤᱜ ᱠᱟᱱᱟ, ᱚᱱᱟ ᱠᱩᱥᱤ ᱨᱮᱱᱟᱜ ᱯᱨᱚᱛᱤᱵᱤᱢᱵ ᱫᱚ ᱩᱱᱠᱩᱣᱟᱜ ᱜᱷᱟᱨᱚᱸᱡᱽ ᱨᱮ ᱦᱤᱡᱩᱜᱼᱟ᱾ ᱟᱨ ᱚᱱᱟ ᱠᱩᱥᱤ ᱨᱮᱱᱟᱜ ᱯᱨᱚᱛᱤᱵᱤᱢᱵ ᱩᱱᱠᱩᱣᱟᱜ ᱜᱷᱟᱨᱚᱸᱡᱽ ᱨᱮ ᱡᱩᱫᱤ ᱦᱤᱡᱩᱜ ᱠᱟᱱᱟ, ᱛᱚ ᱩᱱᱠᱩ ᱨᱮᱱ ᱜᱷᱟᱨᱚᱸᱡᱽ ᱨᱮ ᱡᱟᱦᱟᱸ ᱛᱤᱱᱟᱹᱜ ᱢᱟᱱᱣᱟ ᱢᱮᱱᱟᱜ ᱠᱚᱣᱟ, ᱡᱚᱢ ᱛᱮ ᱵᱮᱜᱚᱨ ᱡᱚᱢ ᱛᱮ ᱠᱷᱩᱥᱤ ᱜᱮᱢ ᱧᱮᱞᱮᱭᱟ, ᱛᱤᱥ ᱨᱮᱦᱚᱸ ᱢᱩᱞᱤᱱ ᱵᱟᱢ ᱧᱮᱞᱮᱭᱟ, ᱥᱚᱵ ᱥᱚᱢᱚᱭ ᱠᱷᱩᱥᱤ ᱠᱚ ᱛᱟᱦᱮᱱᱟ᱾ ᱟᱨ ᱡᱩᱫᱤ ᱱᱚᱣᱟ ᱠᱚ ᱠᱤᱨᱭᱟᱹ ᱠᱚᱨᱚᱢ ᱨᱮ ᱛᱟᱨᱟ ᱟᱱᱛᱟᱨ ᱞᱮᱱᱠᱷᱟᱱ ᱩᱱᱤ ᱫᱚ ᱵᱟᱹᱲᱤᱡ ᱴᱷᱟᱹᱭ ᱮ ᱧᱟᱢᱟ᱾ ᱛᱟᱨᱟ ᱟᱱᱛᱟᱨ ᱫᱚ ᱪᱮᱫ? ᱚᱱᱮ ᱢᱟᱛᱠᱚᱢ ᱰᱟᱹᱨ ᱡᱩᱫᱤ ᱵᱟᱝ ᱥᱚᱸᱜᱮ ᱟᱫᱮᱭᱟ, ᱜᱚᱸᱥᱟᱭ ᱮᱨᱟ ᱵᱟᱭ ᱥᱟᱹᱵᱩᱫᱟ, ᱡᱩᱫᱤ ᱡᱟᱦᱟᱸᱭ ᱠᱩᱞᱦᱤ ᱥᱮᱫ ᱵᱟᱠᱚ ᱥᱩᱲᱟᱹ ᱞᱮᱫᱟ, ᱢᱚᱬᱮ ᱠᱚ ᱛᱩᱨᱩᱭ ᱠᱚ ᱵᱟᱠᱚ ᱥᱟᱹᱵᱩᱫᱟ, ᱟᱨ ᱡᱷᱮᱸᱴ ᱵᱮᱴᱟ ᱱᱤᱭᱚᱢ ᱞᱮᱠᱟᱛᱮ ᱡᱩᱫᱤ ᱵᱟᱭ ᱠᱩᱴᱟᱹᱢ ᱟᱠᱟᱫ ᱠᱚᱣᱟ, ᱵᱟᱭ ᱱᱤᱭᱚᱢ ᱫᱷᱚᱨᱚᱢ ᱟᱠᱟᱫᱟ, ᱚᱱᱟ ᱨᱮᱦᱚᱸ ᱠᱚᱢ ᱮᱱᱟ᱾ ᱟᱫᱚ ᱚᱱᱠᱟ ᱚᱱᱠᱟᱛᱮ ᱠᱚᱭᱮᱠᱴᱤ ᱡᱤᱱᱤᱥ ᱠᱚᱢᱤ ᱞᱮᱱᱠᱷᱟᱱ ᱩᱱᱤ ᱫᱚ ᱵᱟᱹᱲᱤᱡ ᱴᱷᱟᱹᱭ ᱮ ᱮᱢᱟᱭᱟ ᱤᱭᱟᱹ ᱫᱚ, ᱫᱷᱚᱨᱚᱢ ᱨᱟᱡᱽ ᱫᱚ᱾ ᱟᱫᱚ ᱵᱟᱹᱲᱤᱡ ᱴᱷᱟᱹᱭ ᱡᱩᱫᱤ ᱮᱢᱟᱫᱮ ᱠᱷᱟᱱ, ᱩᱱᱤ ᱫᱚ ᱥᱟᱨᱟᱫᱤᱱ ᱵᱟᱹᱲᱤᱡ ᱮ ᱵᱩᱡᱷᱟᱹᱣᱟ᱾ ᱟᱫᱚ ᱚᱱᱟ ᱵᱟᱹᱲᱤᱡ ᱮ ᱵᱩᱡᱷᱟᱹᱣᱟ, ᱦᱚᱭᱛᱳᱭ ᱨᱟᱜᱟ, ᱦᱚᱭᱛᱳᱭ ᱠᱷᱤᱡᱞᱟᱹᱜᱼᱟ᱾ ᱟᱫᱚ ᱚᱱᱟ ᱨᱮᱱᱟᱜ ᱜᱮ ᱯᱨᱚᱛᱤᱵᱤᱢᱵ ᱫᱚ ᱯᱷᱮᱰᱚᱜᱼᱟ ᱩᱱᱠᱩ ᱜᱷᱟᱨᱚᱸᱡᱽ ᱨᱮ᱾ ᱡᱟᱦᱟᱸ ᱛᱤᱱᱟᱹᱜ ᱜᱮ ᱡᱚᱢ ᱧᱩ ᱛᱮᱠᱚ ᱩᱱᱩᱢ ᱠᱚᱜ ᱨᱮᱦᱚᱸ, ᱩᱱᱠᱩ ᱢᱟᱱᱣᱟ ᱛᱤᱥ ᱨᱮᱦᱚᱸ ᱥᱟᱱᱛᱤ ᱵᱟᱠᱚ ᱛᱟᱦᱮᱱᱟ᱾ ᱥᱟᱱᱛᱤ ᱢᱟ ᱵᱟᱠᱚ ᱛᱟᱦᱮᱱ, ᱩᱱᱠᱩ ᱜᱷᱟᱨᱚᱸᱡᱽ ᱨᱮ ᱢᱚᱡᱽ ᱜᱤᱫᱽᱨᱟᱹ ᱫᱚ ᱵᱟᱠᱚ ᱡᱟᱱᱟᱢᱚᱜᱼᱟ᱾ ᱟᱹᱠᱤᱞᱟᱱ ᱢᱟᱱᱣᱟ ᱵᱟᱠᱚ ᱡᱟᱱᱟᱢᱚᱜᱼᱟ᱾ ᱵᱩᱫᱽᱫᱷᱤᱢᱟᱱ ᱢᱟᱱᱣᱟ ᱵᱟᱠᱚ ᱡᱟᱱᱟᱢᱚᱜᱼᱟ᱾ ᱪᱮᱫ ᱞᱮᱠᱟᱱ ᱢᱟᱱᱣᱟ ᱠᱚ ᱡᱟᱱᱟᱢᱚᱜᱼᱟ? ᱟᱹᱛᱷᱟᱹᱣᱲᱟ ᱫᱤᱢᱟᱜᱟᱱ ᱠᱚᱠᱚ ᱡᱟᱱᱟᱢᱚᱜᱼᱟ᱾ ᱦᱚᱲᱟᱜ ᱠᱟᱛᱷᱟ ᱵᱟᱭ ᱵᱩᱡᱟ, ᱵᱩᱜᱤ ᱵᱟᱛᱞᱟᱣ ᱵᱟᱭ ᱢᱟᱱᱟᱣᱟ᱾ ᱥᱚᱢᱟᱡᱽ ᱨᱮ ᱡᱟᱦᱟᱸ ᱴᱷᱮᱱ ᱠᱚ ᱟᱹᱨᱤᱪᱟᱹᱞᱤᱭᱟ, ᱚᱱᱟ ᱵᱟᱭ ᱢᱟᱱᱟᱣᱟ᱾ ᱱᱚᱝᱠᱟᱱ ᱱᱚᱝᱠᱟᱱ ᱢᱟᱱᱣᱟ ᱠᱚ ᱡᱟᱱᱟᱢᱚᱜᱼᱟ ᱚᱱᱟ ᱜᱷᱟᱨᱚᱸᱡᱽ ᱨᱮ᱾